ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟ ᱫᱚ ᱟᱹᱰᱤ ᱢᱚᱡᱽ ᱟᱹᱛ ᱟᱨ ᱚᱠᱛᱮ ᱮᱢ ᱠᱟᱣᱟᱫ ᱵᱚᱱᱟ, ᱡᱮᱢᱚᱱ ᱩᱱᱤᱭᱟᱜ ᱠᱟᱛᱷᱟ ᱵᱚᱱ ᱟᱸᱡᱚᱢ, ᱡᱮᱢᱚᱱ ᱩᱱᱤᱭᱟᱜ ᱫᱩᱞᱟᱹᱲ ᱛᱮ ᱵᱚᱱ ᱟᱴᱠᱟᱨ ᱫᱟᱲᱮᱭᱟᱜ ᱛᱮᱦᱮᱧ᱾ ᱮᱱᱛᱮᱫ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱫᱩᱞᱟᱹᱲ ᱠᱚ ᱚᱠᱚᱭ ᱦᱚᱸ ᱵᱟᱹᱱᱩᱜ ᱠᱚᱣᱟ᱾ ᱡᱮ ᱠᱤ ᱟᱢᱮ ᱫᱩᱞᱟᱹᱲ ᱢᱮ, ᱡᱮ ᱠᱤ ᱟᱢᱮ ᱵᱟᱧᱪᱟᱣ ᱢᱮ, ᱡᱮ ᱠᱤ ᱟᱢᱮ ᱟᱹᱭᱩᱨ ᱢᱮ, ᱚᱱᱠᱟᱱ ᱠᱚ ᱚᱠᱚᱭ ᱜᱮ ᱵᱟᱹᱱᱩᱜ ᱠᱚᱣᱟ᱾ ᱚᱱᱟ ᱤᱭᱟᱹᱛᱮ ᱛᱮᱦᱮᱧ ᱟᱢᱟᱜ ᱡᱤᱭᱚᱱ ᱨᱮ ᱛᱮᱦᱮᱧᱟᱜ ᱱᱚᱣᱟ ᱫᱤᱱ ᱟᱢ ᱞᱟᱹᱜᱤᱫ ᱟᱹᱰᱤ ᱢᱚᱡᱟᱜ ᱠᱟᱱᱟ᱾ ᱱᱤᱭᱟᱹ ᱚᱠᱛᱮ ᱨᱮ ᱤᱥᱥᱚᱨᱟᱜ ᱠᱟᱛᱷᱟ ᱟᱸᱡᱚᱢ ᱞᱟᱹᱜᱤᱫ ᱟᱹᱰᱤ ᱢᱚᱡᱽ ᱟᱹᱛ ᱟᱨ ᱚᱠᱛᱮᱢ ᱧᱟᱢ ᱠᱟᱜᱼᱟ᱾ ᱟᱫᱚ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱮᱢ ᱧᱮᱞ ᱞᱮᱠᱷᱟᱱ ᱥᱟᱹᱨᱤᱜᱮᱢ ᱵᱟᱰᱟᱭ ᱫᱟᱲᱮᱭᱟᱜᱼᱟ, ᱛᱮᱦᱮᱧ ᱟᱢ ᱡᱟᱦᱟᱸᱭ ᱫᱩᱞᱟᱹᱲᱮᱫ ᱢᱮ ᱠᱟᱱᱟ, ᱛᱮᱦᱮᱧ ᱟᱢ ᱡᱟᱦᱟᱸᱭᱮ ᱛᱚᱞᱟᱥᱮᱫ ᱢᱮ ᱠᱟᱱᱟ, ᱛᱮᱦᱮᱧ ᱟᱢ ᱡᱟᱦᱟᱸᱭᱮ ᱥᱮᱸᱫᱽᱨᱟᱭᱮᱫ ᱢᱮ ᱠᱟᱱᱟ, ᱟᱨ ᱩᱱᱤ ᱫᱚ ᱟᱢᱮ ᱵᱟᱧᱪᱟᱣ ᱫᱟᱲᱮᱭᱟᱢᱟ, ᱟᱨ ᱩᱱᱤ ᱫᱚ ᱟᱢᱟᱜ ᱜᱷᱟᱨᱚᱸᱡᱽ ᱨᱮ ᱥᱩᱞᱩᱠᱮ ᱟᱹᱜᱩ ᱫᱟᱲᱮᱭᱟᱜᱼᱟ, ᱟᱨ ᱩᱱᱤ ᱫᱚ ᱟᱢᱟᱜ ᱜᱷᱟᱨᱚᱸᱡᱽ ᱮ ᱚᱣᱟᱨ ᱫᱟᱲᱮᱭᱟᱜᱼᱟ, ᱟᱨ ᱢᱤᱫᱴᱮᱡ ᱡᱟᱭᱡᱩᱜᱽ ᱡᱤᱭᱚᱱ ᱨᱮᱭᱟᱜ ᱦᱚᱨ ᱥᱮᱫ ᱤᱫᱤ ᱫᱟᱲᱮᱭᱟᱢᱟ᱾ ᱟᱢ ᱟᱭᱢᱟ ᱵᱚᱪᱷᱚᱨ ᱠᱷᱚᱡ, ᱟᱹᱰᱤ ᱟᱭᱢᱟ ᱫᱤᱱ ᱠᱷᱚᱡ ᱮᱢ ᱨᱟᱜ ᱮᱫ ᱠᱟᱱ, ᱚᱱᱟ ᱟᱢᱟᱜ ᱡᱚᱨᱚᱜ ᱢᱮᱫ ᱫᱟᱜ ᱮ ᱡᱚᱫ ᱫᱟᱲᱮᱭᱟᱜᱼᱟ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱱᱚᱝᱠᱟᱱᱟᱜ ᱠᱟᱛᱷᱟ ᱵᱚᱱ ᱵᱟᱰᱟᱭᱟ, ᱚᱠᱟ ᱫᱚ ᱛᱮᱦᱮᱧ ᱤᱥᱥᱚᱨ ᱟᱵᱚ ᱞᱟᱹᱜᱤᱫ ᱮ ᱢᱮᱱᱮᱫ ᱠᱟᱱ᱾ ᱢᱮᱛᱟᱜ ᱢᱮ, ᱵᱟᱭᱵᱮᱞ ᱠᱷᱚᱡ ᱱᱚᱝᱠᱟᱱᱟᱜ ᱠᱟᱛᱷᱟ ᱵᱚᱱ ᱵᱟᱰᱟᱭᱟ, ᱚᱠᱟ ᱫᱚ ᱛᱮᱦᱮᱧ ᱟᱢ ᱞᱟᱹᱜᱤᱫ ᱟᱹᱰᱤ ᱡᱟᱹᱨᱩᱲᱟᱜ ᱠᱟᱱ, ᱟᱨ ᱚᱠᱟ ᱫᱚ ᱟᱢ ᱵᱟᱢ ᱟᱸᱡᱚᱢ ᱠᱟᱜᱼᱟ᱾ ᱡᱩᱫᱤᱢ ᱟᱸᱡᱚᱢ ᱠᱟᱜ ᱨᱮᱦᱚᱸ, ᱚᱱᱟ ᱨᱮᱭᱟᱜ ᱢᱚᱛᱞᱚᱵ ᱛᱮᱫ ᱵᱟᱢ ᱵᱟᱰᱟᱭᱟ ᱟᱨ ᱯᱩᱥᱴᱟᱹᱣ ᱛᱮ ᱵᱟᱢ ᱵᱟᱰᱟᱭ ᱠᱟᱜᱼᱟ᱾ ᱚᱱᱟ ᱤᱭᱟᱹᱛᱮ ᱛᱮᱦᱮᱧ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱟᱨᱮᱢ ᱤᱱᱟᱹ ᱵᱷᱤᱰᱤᱭᱳ ᱧᱮᱞ ᱵᱟᱫᱽ ᱨᱮᱢ ᱟᱴᱠᱟᱨ ᱫᱟᱲᱮᱭᱟᱜᱼᱟ, ᱵᱩᱡᱷᱟᱹᱣ ᱫᱟᱲᱮᱭᱟᱜ ᱟᱢ, ᱥᱟᱹᱨᱤᱜᱮ ᱟᱢᱟᱜ ᱡᱤᱭᱚᱱ ᱨᱮ ᱩᱱᱤ ᱤᱥᱥᱚᱨᱟᱜ ᱯᱚᱱᱛᱷᱟ ᱫᱚ ᱟᱹᱰᱤ ᱰᱷᱮᱨ ᱜᱮᱭᱟ ᱟᱨ ᱟᱹᱰᱤ ᱢᱟᱨᱟᱝᱟᱜ ᱠᱟᱱᱟ᱾ ᱚᱱᱟ ᱤᱭᱟᱹᱛᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱡᱩᱫᱤ ᱯᱟᱹᱦᱤᱞ ᱫᱚᱢᱮᱢ ᱧᱮᱞ ᱮᱫᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱢᱟ ᱥᱟᱵᱥᱠᱨᱟᱭᱤᱵ ᱠᱟᱢ, ᱞᱟᱭᱤᱠ ᱢᱮ, ᱥᱮᱭᱟᱨ ᱢᱮ, ᱟᱨ ᱱᱚᱣᱟ ᱵᱷᱤᱰᱤᱭᱳ ᱢᱤᱫ ᱮᱴᱟᱜ ᱠᱚ ᱴᱷᱮᱱ ᱯᱟᱥᱱᱟᱣ ᱢᱮ, ᱟᱨ ᱚᱱᱠᱟ ᱞᱮᱠᱟᱛᱮ ᱤᱥᱥᱚᱨᱟᱜ ᱠᱟᱛᱷᱟ ᱯᱟᱥᱱᱟᱣ ᱨᱮᱱ ᱵᱷᱟᱹᱜᱤᱫᱟᱨᱤ ᱦᱩᱭᱩᱜ ᱢᱮ᱾ ᱟᱨ ᱡᱩᱫᱤ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱟᱢᱟᱜ ᱱᱮᱦᱚᱨ ᱠᱚᱢ ᱫᱚᱦᱚ ᱠᱟᱜᱼᱟ ᱟᱨ ᱟᱢᱮᱢ ᱡᱚᱲᱟᱣ ᱠᱟᱱᱟ, ᱛᱚᱵᱮ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱡ ᱠᱷᱚᱡ ᱟᱹᱰᱤ ᱟᱹᱰᱤ ᱥᱟᱨᱦᱟᱣ᱾ ᱤᱥᱥᱚᱨ ᱵᱟᱵᱟ ᱜᱚᱲᱚ ᱟᱨᱮ ᱵᱷᱚᱨ ᱯᱮ ᱢᱟ᱾ ᱟᱫᱚ ᱯᱩᱥᱴᱟᱹᱣ ᱛᱮᱧ ᱵᱟᱰᱟᱭ ᱦᱚᱪᱚᱭᱮᱫ ᱵᱚᱱ ᱠᱟᱱᱟ, ᱟᱯᱮ ᱞᱟᱹᱜᱤᱫ ᱛᱤᱱᱟᱹᱜ ᱫᱚ ᱱᱚᱣᱟ ᱴᱤᱢ ᱨᱮᱯᱮ ᱡᱚᱲᱟᱣ ᱠᱟᱱ ᱟᱨ ᱟᱯᱮᱭᱟᱜ ᱱᱮᱦᱚᱨ ᱯᱮ ᱫᱚᱦᱚ ᱟᱠᱟᱫ, ᱨᱮᱡᱤᱥᱴᱨᱮᱥᱚᱱ ᱠᱟᱱᱟ ᱯᱮ, ᱟᱯᱮ ᱞᱟᱹᱜᱤᱫ ᱡᱟᱣᱜᱮ ᱥᱤᱧ ᱧᱤᱫᱟᱹ ᱠᱚᱭ ᱡᱚᱝ ᱦᱩᱭᱩᱜ ᱠᱟᱱᱟ, ᱡᱮᱢᱚᱱ ᱟᱯᱮᱭᱟᱜ ᱜᱷᱟᱨᱚᱸᱡᱽ ᱨᱮᱭᱟᱜ ᱫᱩᱠ ᱛᱟᱠᱞᱤᱯ, ᱡᱮᱢᱚᱱ ᱟᱯᱮᱭᱟᱜ ᱜᱷᱟᱨᱚᱸᱡᱽ ᱨᱮᱭᱟᱜ ᱢᱩᱥᱠᱤᱞᱟᱜ ᱠᱚ, ᱟᱨ ᱛᱤᱱᱟᱹᱜ ᱵᱷᱟᱵᱽᱱᱟ ᱪᱤᱱᱛᱟᱹ ᱠᱚ ᱢᱮᱱᱟᱜ, ᱡᱮᱢᱚᱱ ᱤᱥᱥᱚᱨ ᱫᱚ ᱟᱹᱰᱤ ᱩᱥᱟᱹᱨᱟᱭ ᱪᱟᱵᱟᱭ᱾ ᱟᱫᱚ ᱢᱟ, ᱪᱮᱫ ᱞᱮᱠᱟ ᱯᱮ ᱞᱟᱹᱭ ᱦᱚᱪᱚ ᱟᱠᱟᱱ ᱱᱚᱣᱟ ᱴᱤᱢ ᱥᱮᱡ ᱠᱷᱚᱡ, ᱤᱥᱥᱚᱨᱟᱜ ᱦᱚᱨ ᱛᱮ ᱪᱮᱫ ᱞᱮᱠᱟ ᱛᱟᱲᱟᱢ ᱦᱩᱭᱩᱜᱼᱟ, ᱢᱟ ᱚᱱᱠᱟ ᱜᱮ ᱡᱟᱢᱟᱲ ᱠᱟᱱ ᱛᱟᱦᱮᱱ ᱛᱟᱵᱚᱱ ᱯᱮ᱾ ᱛᱚᱵᱮ ᱤᱥᱥᱚᱨ ᱵᱟᱵᱟᱣᱟᱜ ᱢᱟᱨᱟᱝ ᱫᱟᱭᱟ ᱟᱨ ᱫᱩᱞᱟᱹᱲ ᱟᱵᱚ ᱡᱚᱛᱚ ᱠᱚᱵᱚᱱ ᱧᱮᱞ ᱫᱟᱲᱮᱭᱟᱜᱼᱟ᱾ ᱟᱨ ᱡᱚᱛᱚ ᱠᱚ ᱢᱤᱞᱟᱹᱣ ᱠᱟᱛᱮᱡ, ᱦᱮᱞᱢᱮᱞ ᱠᱟᱛᱮᱡ ᱟᱵᱚ ᱩᱱᱤ ᱤᱥᱥᱚᱨ ᱵᱚᱱ ᱥᱟᱨᱦᱟᱣᱮᱭᱟ ᱟᱨ ᱵᱚᱱ ᱜᱩᱱ ᱢᱟᱱᱟᱣ ᱰᱚᱵᱚᱜ ᱡᱚᱦᱟᱨᱮᱭᱟ᱾ ᱱᱚᱜᱼᱚᱭ ᱧᱮᱞᱚᱜ ᱠᱟᱱ ᱪᱚᱴ ᱨᱮ ᱱᱚᱣᱟ ᱫᱚ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱨᱮᱭᱟᱜ, ᱱᱚᱣᱟ ᱠᱚᱭᱡᱚᱝ ᱴᱤᱢ ᱨᱮᱭᱟᱜ ᱠᱚᱱᱴᱮᱠᱴ ᱱᱚᱢᱵᱚᱨ ᱠᱟᱱᱟ᱾ ᱡᱩᱫᱤ ᱟᱢᱟᱜ ᱜᱷᱟᱨᱚᱸᱡᱽ ᱨᱮ ᱡᱟᱦᱟᱱᱟᱜ ᱜᱮ ᱢᱩᱥᱠᱤᱞ, ᱵᱷᱟᱵᱽᱱᱟ ᱪᱤᱱᱛᱟᱹ, ᱮᱯᱮᱨ ᱦᱮᱸᱰᱮᱡ, ᱠᱮᱥ ᱢᱚᱠᱚᱨᱫᱚᱢᱟ ᱥᱮ ᱟᱭᱢᱟ ᱨᱚᱠᱚᱢᱟᱜ ᱯᱟᱨᱮᱥᱟᱱᱤ ᱠᱚᱛᱮᱢ ᱛᱮᱱ ᱠᱟᱱᱟ, ᱟᱨ ᱡᱩᱫᱤ ᱟᱢᱟᱜ ᱱᱮᱦᱚᱨ ᱫᱚᱦᱚᱭᱮᱢ ᱢᱮᱱᱫᱟ, ᱛᱚᱵᱮ ᱱᱚᱣᱟ ᱱᱚᱢᱵᱚᱨ ᱨᱮ ᱥᱚᱢᱯᱚᱨᱠ ᱢᱮ ᱟᱨ ᱵᱟᱰᱟᱭ ᱢᱮ ᱪᱮᱫ ᱞᱮᱠᱟ ᱱᱚᱣᱟ ᱴᱤᱢ ᱨᱮ ᱡᱚᱲᱟᱜ ᱦᱩᱭᱩᱜᱼᱟ ᱥᱮ ᱟᱯᱱᱟᱨᱟᱜ ᱱᱮᱦᱚᱨ ᱠᱚ ᱪᱮᱫ ᱞᱮᱠᱟ ᱫᱚᱦᱚᱭ ᱦᱩᱭᱩᱜᱼᱟ, ᱯᱩᱥᱴᱟᱹᱣ ᱛᱮ ᱵᱟᱰᱟᱭ ᱡᱚᱝ ᱢᱮ᱾ ᱟᱨ ᱟᱢᱟᱜ ᱱᱮᱦᱚᱨ ᱠᱚᱦᱚᱸ ᱟᱢᱮᱢ ᱫᱚᱦᱚ ᱫᱟᱲᱮᱭᱟᱜᱼᱟ᱾ ᱟᱨ ᱤᱥᱥᱚᱨ ᱴᱷᱮᱱ ᱟᱢᱟᱜ ᱱᱮᱦᱚᱨ ᱟᱨ ᱠᱚᱭᱡᱚᱝ ᱠᱚ ᱪᱟᱞᱟᱣ ᱞᱮᱱᱠᱷᱟᱡ ᱥᱟᱹᱨᱤᱜᱮ ᱟᱭᱢᱟ ᱵᱚᱪᱷᱚᱨ ᱠᱷᱚᱡ ᱚᱠᱟ ᱢᱩᱥᱠᱤᱞ ᱨᱮ ᱟᱢ ᱢᱮᱱᱟᱢ, ᱚᱱᱟ ᱠᱷᱚᱡ ᱟᱢᱮ ᱵᱟᱧᱪᱟᱣ ᱢᱮᱭᱟ᱾ ᱛᱚᱵᱮ ᱵᱟᱝ ᱵᱤᱞᱚᱢ ᱠᱟᱛᱮ ᱫᱮᱞᱟ ᱛᱮᱦᱮᱧᱟᱜ ᱱᱚᱣᱟ ᱵᱷᱤᱰᱤᱭᱳ ᱨᱮᱭᱟᱜ ᱟᱥᱚᱞ ᱢᱚᱛᱞᱚᱵ ᱚᱠᱟ ᱠᱟᱱ, ᱚᱱᱟ ᱵᱚᱱ ᱧᱮᱞᱟ ᱟᱨ ᱯᱩᱥᱴᱟᱹᱣ ᱛᱮ ᱵᱟᱰᱟᱭ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱤᱥᱥᱚᱨ ᱵᱟᱵᱟ ᱫᱚ ᱛᱮᱦᱮᱧ ᱟᱵᱚᱣᱟᱜ ᱡᱤᱭᱚᱱ ᱨᱮ ᱟᱹᱰᱤ ᱢᱟᱨᱟᱝ ᱟᱹᱛ ᱟᱨ ᱚᱠᱛᱮ ᱟᱹᱜᱩ ᱟᱠᱟᱫᱼᱟ ᱩᱱᱤᱭᱟᱜ ᱠᱟᱛᱷᱟ ᱠᱚ ᱟᱸᱡᱚᱢ ᱞᱟᱹᱜᱤᱫ᱾ ᱮᱱᱛᱮᱫ ᱛᱮᱦᱮᱧ ᱱᱚᱣᱟ ᱫᱷᱟᱹᱨᱛᱤ ᱨᱮ ᱟᱭᱢᱟ ᱩᱛᱟᱹᱨ ᱢᱟᱱᱣᱟ ᱠᱚ ᱢᱮᱱᱟᱜ ᱠᱚᱣᱟ, ᱵᱚᱭᱦᱟ ᱢᱤᱥᱨᱟ ᱠᱚ ᱢᱮᱱᱟᱜ ᱠᱚᱣᱟ, ᱚᱱᱠᱟᱱᱟᱜ ᱠᱟᱛᱷᱟ ᱠᱷᱚᱡ ᱠᱚ ᱮᱲᱟᱝ ᱜᱮᱭᱟ, ᱥᱟᱺᱜᱤᱧ ᱜᱮᱭᱟ ᱠᱚ, ᱵᱟᱠᱚ ᱵᱟᱰᱟᱭ ᱫᱟᱲᱮᱭᱟᱜ ᱠᱟᱱᱟ᱾ ᱟᱹᱰᱤ ᱟᱭᱢᱟ ᱵᱚᱪᱷᱚᱨ ᱠᱷᱚᱡ ᱵᱷᱟᱵᱽᱱᱟ ᱪᱤᱱᱛᱟᱹ ᱨᱮ ᱢᱮᱱᱟᱢᱟ᱾ ᱛᱮᱦᱮᱧ ᱱᱚᱣᱟ ᱠᱟᱛᱷᱟ ᱟᱹᱰᱤ ᱫᱷᱮᱭᱟᱱ ᱛᱮ ᱟᱸᱡᱚᱢ ᱢᱮ ᱟᱨ ᱢᱚᱱ ᱚᱱᱛᱚᱨ ᱨᱮ ᱨᱮᱵᱮᱫ ᱡᱚᱝ ᱢᱮ᱾ ᱡᱩᱫᱤ ᱱᱤᱭᱟᱹ ᱚᱠᱛᱮ ᱨᱮ ᱟᱢ ᱴᱷᱮᱱ ᱵᱟᱭᱵᱮᱞ ᱢᱮᱱᱟᱜ ᱠᱷᱟᱡ, ᱢᱟ ᱥᱩᱨ ᱢᱮ᱾ ᱠᱟᱜᱚᱡᱽ ᱠᱚᱞᱚᱢ ᱢᱮᱱᱟᱜ ᱠᱷᱟᱡ, ᱚᱱᱟ ᱥᱩᱨ ᱠᱟᱢ᱾ ᱟᱨ ᱡᱩᱫᱤ ᱠᱟᱜᱚᱡᱽ ᱠᱚᱞᱚᱢ ᱦᱚᱸ ᱵᱟᱹᱱᱩᱜ ᱛᱟᱢᱟ, ᱵᱟᱭᱵᱮᱞ ᱦᱚᱸ ᱵᱟᱹᱱᱩᱜ ᱛᱟᱢᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱟᱞᱚᱢ ᱜᱟᱥᱟᱣ ᱛᱟᱵ ᱜᱚᱫᱟ᱾ ᱛᱷᱚᱲᱟ ᱜᱟᱱ ᱡᱤᱞᱤᱧ ᱧᱚᱜᱼᱟ, ᱢᱮᱱᱠᱷᱟᱡ ᱱᱚᱣᱟᱢ ᱧᱮᱞ ᱞᱮᱠᱷᱟᱡ ᱟᱨ ᱦᱩᱫᱤᱥ ᱟᱨᱮᱢ ᱜᱟᱱᱰᱚᱱ ᱞᱮᱠᱷᱟᱡ ᱟᱢᱟᱜ ᱡᱤᱭᱚᱱ ᱨᱮ ᱞᱟᱹᱜᱤᱫ ᱚᱱᱮ ᱨᱟᱜ ᱡᱚᱠᱷᱮᱡ ᱢᱮᱫ ᱫᱟᱜ ᱠᱚ ᱡᱚᱫᱟ, ᱚᱱᱮ ᱚᱱᱠᱟᱱᱟᱜ ᱠᱟᱱᱟ᱾ ᱛᱮᱦᱮᱧ ᱟᱹᱰᱤ ᱢᱟᱨᱟᱝ ᱠᱟᱛᱷᱟ ᱟᱢᱟᱜ ᱡᱤᱭᱚᱱ ᱞᱟᱹᱜᱤᱫ ᱞᱟᱹᱭᱟᱹᱜᱚᱜ ᱞᱟᱹᱜᱤᱫ᱾ ᱮᱱᱛᱮ ᱵᱟᱭᱵᱮᱞ ᱨᱮᱭᱟᱜ ᱢᱤᱫ ᱠᱤ ᱢᱤᱫ ᱠᱟᱛᱷᱟ ᱫᱚ ᱟᱢᱟᱜ ᱡᱤᱭᱚᱱ ᱞᱟᱹᱜᱤᱫ ᱛᱮᱛᱟᱝ ᱡᱚᱠᱷᱮᱡ ᱫᱟᱜ ᱪᱮᱫ ᱞᱮᱠᱟ ᱡᱟᱹᱨᱩᱲᱟ, ᱚᱱᱮ ᱚᱱᱠᱟᱱᱟᱜ ᱠᱟᱱᱟ᱾ ᱟᱢᱟᱜ ᱛᱮᱛᱟᱝ ᱮ ᱢᱟᱨᱟᱣᱟ, ᱟᱛᱢᱤᱠ ᱛᱮᱛᱟᱝ ᱮ ᱢᱟᱨᱟᱣ ᱛᱟᱢᱟ, ᱟᱛᱢᱤᱠ ᱨᱮᱸᱜᱮᱡ ᱮ ᱪᱟᱵᱟᱭ ᱛᱟᱢᱟ᱾ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ 103 ᱦᱟᱹᱴᱤᱧ ᱟᱨ ᱯᱟᱲᱦᱟᱣ ᱛᱮᱫ ᱫᱚ 12 ᱠᱟᱹᱞᱤ᱾ ᱢᱮᱛᱟᱜ ᱢᱮ ᱵᱷᱚᱡᱚᱱ ᱥᱚᱝᱦᱤᱛᱟ ᱚᱫᱷᱭᱟᱭ 103 ᱟᱨ ᱯᱟᱲᱦᱟᱣ ᱛᱮᱫ ᱫᱚ 12 ᱠᱟᱹᱞᱤ᱾ ᱯᱟᱥᱮᱡ ᱱᱚᱣᱟ ᱠᱟᱹᱞᱤ ᱫᱚᱵᱚᱱ ᱟᱸᱡᱚᱢ ᱠᱟᱜ ᱜᱮᱭᱟ ᱟᱨ ᱟᱭᱢᱟ ᱫᱚᱢ ᱵᱚᱱ ᱯᱟᱲᱦᱟᱣ ᱠᱟᱜᱼᱟ, ᱢᱮᱱᱠᱷᱟᱡ ᱱᱚᱣᱟ ᱵᱟᱵᱚᱛ ᱨᱮᱭᱟᱜ ᱟᱥᱚᱞ ᱢᱚᱛᱞᱚᱵ ᱛᱮᱫ ᱛᱮᱦᱮᱧ ᱵᱚᱱ ᱵᱟᱰᱟᱭ ᱡᱚᱝᱟ᱾ ᱱᱚᱰᱮᱭ ᱢᱮᱱᱫᱟ, ᱯᱩᱨᱩᱵ ᱠᱷᱚᱱ ᱯᱚᱪᱷᱤᱢ ᱛᱤᱱᱟᱹᱜ ᱥᱟᱺᱜᱤᱧᱟ, ᱩᱱᱟᱹᱜ ᱜᱮ ᱟᱵᱚᱣᱟᱜ ᱠᱟᱹᱭ ᱫᱚ ᱟᱵᱚ ᱠᱷᱚᱱᱮ ᱥᱟᱺᱜᱤᱧ ᱠᱟᱫᱟ᱾ ᱢᱮᱱᱫᱟᱭ, ᱯᱩᱨᱩᱵ ᱠᱷᱚᱱ ᱯᱚᱪᱷᱤᱢ ᱛᱤᱱᱟᱹᱜ ᱥᱟᱺᱜᱤᱧᱟ, ᱩᱱᱟᱹᱜ ᱥᱟᱺᱜᱤᱧ ᱜᱮ ᱟᱵᱚᱣᱟᱜ ᱠᱟᱹᱭ ᱠᱚ ᱟᱵᱚ ᱠᱷᱚᱱᱮ ᱥᱟᱺᱜᱤᱧ ᱠᱟᱫᱟ᱾ ᱟᱫᱚ ᱛᱮᱦᱮᱧ ᱱᱚᱣᱟ ᱠᱟᱛᱷᱟ ᱛᱤᱱᱟᱹᱜ ᱥᱟᱹᱨᱤᱭᱟᱜ ᱠᱟᱱᱟ? ᱪᱮᱫ ᱥᱟᱹᱨᱤᱜᱮ ᱢᱟᱱᱣᱟ ᱡᱤᱭᱚᱱ ᱠᱷᱚᱡ ᱠᱟᱹᱭ ᱥᱟᱺᱜᱤᱧ ᱠᱟᱱᱟ, ᱥᱮ ᱪᱮᱫ ᱞᱮᱠᱟᱱ ᱠᱚᱣᱟᱜ ᱡᱤᱭᱚᱱ ᱠᱷᱚᱡ ᱠᱟᱹᱭ ᱫᱚ ᱪᱟᱵᱟᱜ ᱠᱟᱱᱟ? ᱱᱚᱣᱟ ᱵᱟᱵᱚᱛ ᱨᱮ ᱛᱮᱦᱮᱧ ᱟᱹᱰᱤ ᱦᱩᱫᱤᱥ ᱨᱮᱭᱟᱜ ᱠᱟᱛᱷᱟ ᱠᱟᱱᱟ᱾ ᱵᱟᱭᱵᱮᱞ ᱢᱟᱭ ᱢᱮᱱᱮᱫ ᱠᱟᱱ ᱜᱮ, ᱯᱩᱨᱩᱵ ᱠᱷᱚᱡ ᱯᱚᱪᱷᱤᱢ᱾ ᱥᱟᱹᱨᱤᱜᱮ ᱡᱩᱫᱤ ᱧᱮᱞ ᱦᱩᱭ ᱞᱮᱱᱠᱷᱟᱱ, ᱯᱩᱨᱩᱵ ᱠᱷᱚᱡ ᱯᱚᱪᱷᱤᱢ ᱦᱟᱹᱵᱤᱡ ᱮᱢ ᱫᱟᱹᱲ ᱤᱫᱤ ᱞᱮᱠᱷᱟᱡ, ᱯᱚᱪᱷᱤᱢ ᱨᱮᱭᱟᱜ ᱢᱩᱪᱟᱹᱫ ᱦᱟᱹᱵᱤᱡ, ᱯᱩᱨᱩᱵ ᱠᱷᱚᱡ ᱮᱢ ᱫᱟᱹᱲ ᱤᱫᱤ ᱞᱮᱠᱷᱟᱡ ᱯᱚᱪᱷᱤᱢ ᱦᱟᱹᱵᱤᱡ ᱢᱩᱪᱟᱹᱫ ᱧᱟᱢ ᱞᱟᱹᱜᱤᱫ, ᱛᱚᱵᱮ ᱵᱟᱢ ᱛᱤᱭᱟᱹᱜ ᱫᱟᱲᱮᱭᱟᱜᱼᱟ᱾ ᱫᱟᱹᱲ ᱫᱟᱹᱲ ᱛᱮ ᱞᱟᱸᱜᱟ ᱪᱟᱵᱟᱜᱼᱟ ᱩᱱᱤ ᱦᱚᱲ ᱫᱚᱭ, ᱵᱟᱭ ᱛᱤᱭᱟᱹᱜᱟ ᱮᱱᱦᱚᱸ ᱚᱱᱟ ᱯᱚᱪᱷᱤᱢ ᱨᱮᱭᱟᱜ ᱢᱩᱪᱟᱹᱫ ᱛᱮᱫ ᱫᱚ᱾ ᱟᱨ ᱯᱚᱪᱷᱤᱢ ᱠᱷᱚᱡ ᱦᱚᱸ ᱯᱩᱨᱩᱵ ᱦᱟᱹᱵᱤᱡ ᱮ ᱫᱟᱹᱲ ᱤᱫᱤ ᱠᱷᱟᱡ ᱚᱱᱟ ᱢᱩᱪᱟᱹᱫ ᱧᱟᱢ ᱞᱟᱹᱜᱤᱫ, ᱢᱮᱱᱠᱷᱟᱱ ᱵᱟᱭ ᱛᱤᱭᱟᱹᱜ ᱫᱟᱲᱮᱭᱟᱜᱼᱟ᱾ ᱛᱚᱵᱮ ᱵᱟᱰᱟᱭ ᱠᱟᱢ, ᱚᱱᱮ ᱩᱱᱟᱹᱜ ᱥᱟᱺᱜᱤᱧᱚᱜᱼᱟ ᱟᱵᱚ ᱠᱚᱣᱟᱜ ᱠᱟᱹᱭ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ᱾ ᱟᱫᱚ ᱥᱟᱹᱨᱤ ᱜᱮᱵᱚᱱ ᱧᱮᱞ ᱞᱮᱠᱷᱟᱡ, ᱠᱟᱹᱭ ᱫᱚ ᱱᱚᱝᱠᱟᱱᱟᱜ ᱠᱟᱱᱟ, ᱚᱠᱟ ᱫᱚ ᱢᱟᱱᱣᱟᱣᱟᱜ ᱡᱤᱭᱚᱱᱮ ᱱᱚᱥᱴᱚ ᱪᱟᱵᱟᱭᱮᱫᱟ᱾ ᱠᱟᱹᱭ ᱱᱚᱝᱠᱟ ᱦᱤᱡᱩᱜ ᱠᱟᱱᱟ, ᱥᱩᱠ ᱟᱨ ᱨᱟᱹᱥᱠᱟᱹ ᱛᱮᱠᱚ ᱛᱟᱦᱮᱱ ᱠᱟᱱ ᱚᱠᱟ ᱜᱷᱟᱨᱚᱸᱡᱽ ᱨᱮ, ᱚᱱᱟ ᱜᱷᱟᱨᱚᱸᱡᱽ ᱨᱮᱠᱚ ᱛᱟᱭᱚᱢ ᱛᱮᱠᱚ ᱨᱟᱜ ᱫᱟ᱾ ᱠᱟᱹᱭ ᱨᱮᱠᱚ ᱯᱟᱲᱟᱣ ᱞᱮᱱᱠᱷᱟᱡ ᱨᱩᱣᱟᱹ ᱦᱟᱹᱥᱩ ᱦᱤᱡᱩᱜ ᱠᱟᱱᱟ, ᱮᱯᱮᱨ ᱦᱮᱸᱰᱮᱡᱚᱜ ᱠᱟᱱᱟ ᱠᱚ, ᱞᱟᱹᱲᱦᱟᱹᱭ ᱛᱟᱯᱟᱢᱚᱜ ᱠᱟᱱᱟ ᱠᱚ, ᱡᱷᱩᱜᱽᱲᱟᱜ ᱠᱟᱱᱟ ᱠᱚ, ᱵᱟᱠᱚ ᱨᱚᱲ ᱡᱚᱝ ᱠᱟᱱᱟ, ᱢᱤᱫ ᱴᱷᱮᱱ ᱵᱟᱠᱚ ᱠᱚᱭᱚᱜ ᱡᱚᱝ ᱠᱟᱱᱟ, ᱟᱨ ᱚᱱᱠᱟ ᱞᱮᱠᱟ ᱟᱭᱢᱟ ᱩᱛᱟᱹᱨ ᱵᱮᱵᱟᱹᱲᱤᱡᱟᱜ ᱠᱚ ᱦᱩᱭᱩᱜ ᱠᱟᱱᱟ ᱜᱷᱟᱨᱚᱸᱡᱽ ᱨᱮ, ᱟᱛᱳ ᱚᱲᱟᱜ ᱨᱮ ᱟᱨ ᱯᱮᱲᱟ ᱯᱩᱨᱦᱩ ᱠᱚ ᱛᱩᱞᱩᱡ᱾ ᱚᱱᱟ ᱠᱟᱹᱭ ᱫᱚ ᱢᱟᱱᱣᱟ ᱡᱤᱭᱚᱱ ᱨᱮ ᱵᱚᱞᱚ ᱞᱮᱱᱠᱷᱟᱡ, ᱢᱮᱛᱟᱜ ᱢᱮ, ᱵᱟᱹᱲᱤᱡ ᱥᱮᱫ ᱤᱫᱤᱭᱮᱫᱮ ᱠᱟᱱᱟ, ᱥᱚᱨᱵᱚᱱᱟᱥ ᱥᱮᱫ ᱤᱫᱤᱭᱮᱫᱮ ᱠᱟᱱᱟ᱾ ᱚᱱᱟ ᱠᱟᱹᱭ ᱫᱚ ᱢᱟᱱᱣᱟᱣᱟᱜ ᱡᱤᱭᱚᱱᱮ ᱵᱤᱱᱟᱥ ᱪᱟᱵᱟᱭᱮᱫᱟ᱾ ᱟᱫᱚ ᱚᱱᱟ ᱠᱟᱹᱭ ᱡᱩᱫᱤ ᱡᱚ ᱵᱟᱦᱟ ᱞᱮᱱᱠᱷᱟᱡ ᱵᱟᱹᱲᱤᱡᱚᱜ ᱠᱟᱱᱟ᱾ ᱟᱫᱚᱭ ᱢᱮᱱᱫᱟ, ᱤᱥᱥᱚᱨᱮ ᱢᱮᱱᱫᱟ ᱱᱚᱰᱮ ᱪᱮᱫ? ᱠᱟᱹᱭ ᱠᱚᱭ ᱥᱟᱺᱜᱤᱧ ᱛᱟᱵᱚᱱᱟ᱾ ᱟᱫᱚ ᱪᱮᱫ ᱞᱮᱠᱟ ᱛᱮᱦᱮᱧ ᱱᱚᱣᱟ ᱯᱟᱴ ᱚᱠᱟᱭ ᱢᱮᱱᱮᱫ ᱠᱟᱱ, ᱥᱟᱹᱨᱤᱜᱮ ᱟᱵᱚᱣᱟᱜ ᱠᱟᱹᱭᱮ ᱥᱟᱺᱜᱤᱧ ᱫᱟ? ᱱᱚᱣᱟ ᱵᱟᱵᱚᱛ ᱨᱮ ᱫᱮᱞᱟ ᱵᱟᱭᱵᱮᱞ ᱠᱚ ᱟᱹᱰᱤ ᱯᱩᱥᱴᱟᱹᱣ ᱛᱮᱵᱚᱱ ᱵᱟᱰᱟᱭ ᱡᱚᱝᱟ, ᱟᱨ ᱟᱵᱚ ᱠᱷᱨᱤᱥᱴᱟᱱ ᱡᱤᱭᱚᱱ ᱨᱮ, ᱱᱚᱣᱟ ᱢᱟᱹᱥᱤ ᱡᱤᱭᱚᱱ ᱨᱮ ᱚᱠᱟ ᱫᱤᱜᱽᱫᱷᱟᱹ ᱢᱮᱱᱟᱜ ᱛᱟᱵᱚᱱ, ᱚᱱᱟ ᱫᱤᱜᱽᱫᱷᱟᱹ ᱫᱚᱵᱚᱱ ᱪᱟᱵᱟᱭᱟ᱾ ᱥᱟᱹᱨᱤᱜᱮ ᱛᱤᱦᱤᱧ ᱞᱟᱹᱭᱟᱹᱜᱚᱜ ᱠᱟᱱᱟ, ᱛᱤᱦᱤᱧ ᱟᱢ ᱯᱩᱥᱴᱟᱹᱣ ᱛᱮ ᱵᱟᱰᱟᱭ ᱠᱟᱜ ᱟᱢ, ᱚᱠᱟ ᱛᱤᱦᱤᱧ ᱱᱚᱣᱟ ᱠᱟᱹᱞᱤ, ᱢᱮᱛᱟᱜ ᱢᱮ ᱱᱚᱣᱟ ᱥᱮᱨᱮᱧ ᱠᱚ ᱯᱩᱛᱷᱤ 103 ᱦᱟᱹᱴᱤᱧ 12 ᱠᱟᱹᱞᱤ ᱨᱮ ᱚᱠᱟ ᱚᱞ ᱠᱟᱱ, ᱯᱩᱨᱩᱵ ᱠᱷᱚᱱ ᱯᱚᱪᱷᱤᱢ ᱦᱟᱹᱵᱤᱡ ᱛᱤᱱᱟᱹᱜ ᱥᱟᱺᱜᱤᱧᱟ, ᱩᱱᱟᱹᱜ ᱜᱮ ᱟᱵᱚᱣᱟᱜ ᱥᱟᱺᱜᱤᱧ ᱠᱟᱜᱼᱟᱭ ᱠᱟᱹᱭ ᱠᱚᱫᱚ᱾ ᱟᱫᱚ ᱛᱤᱦᱤᱧ ᱱᱚᱣᱟ ᱥᱟᱹᱨᱤ ᱠᱟᱱ ᱜᱮᱭᱟ᱾ ᱪᱮᱫ ᱞᱮᱠᱟᱛᱮ ᱥᱟᱹᱨᱤᱭᱟᱜ ᱠᱟᱱᱟ, ᱛᱤᱦᱤᱧ ᱟᱹᱰᱤ ᱢᱚᱡᱽ ᱛᱮ ᱧᱮᱞ ᱢᱮ, ᱪᱮᱫ ᱞᱮᱠᱟᱛᱮ ᱦᱟᱸᱜ ᱥᱟᱺᱜᱤᱧᱚᱜ ᱠᱟᱱᱟ ᱟᱵᱚᱣᱟᱜ ᱠᱟᱹᱭ ᱩᱱᱟᱹᱜ ᱥᱟᱺᱜᱤᱧ᱾ ᱫᱮᱞᱟ ᱯᱩᱥᱴᱟᱹᱣ ᱛᱮᱵᱚᱱ ᱵᱟᱰᱟᱭᱟ᱾ ᱟᱨ ᱢᱤᱫᱴᱷᱮᱡ ᱵᱚᱱ ᱧᱟᱢᱟ ᱞᱩᱠ ᱵᱷᱟᱹᱜᱤ ᱥᱚᱢᱵᱟᱫ 23 ᱦᱟᱹᱴᱤᱧ 39 ᱠᱷᱚᱡ 43 ᱠᱟᱹᱞᱤ ᱦᱟᱹᱵᱤᱡ᱾ ᱚᱸᱰᱮ ᱫᱚᱭ ᱢᱮᱱᱫᱟ, ᱵᱷᱟᱹᱜᱤ ᱥᱚᱢᱵᱟᱫ ᱞᱩᱠ ᱮ ᱚᱞ ᱠᱟᱜ 23 ᱦᱟᱹᱴᱤᱧ ᱟᱨ ᱯᱟᱲᱦᱟᱣ ᱛᱮᱫ ᱫᱚ 39 ᱠᱟᱹᱞᱤ ᱠᱷᱚᱱ 43 ᱠᱟᱹᱞᱤ ᱦᱟᱹᱵᱤᱡ᱾ ᱚᱸᱰᱮ ᱯᱨᱚᱵᱷᱩ ᱡᱤᱥᱩ ᱢᱟᱹᱥᱤ ᱛᱤᱥ ᱠᱚ ᱥᱟᱵ ᱠᱮᱫᱮᱭᱟ ᱟᱨ ᱠᱚ ᱵᱤᱪᱟᱹᱨ ᱫᱳᱥᱤ ᱠᱮᱫᱮᱭᱟ, ᱟᱨ ᱚᱱᱟ ᱫᱤᱥᱚᱢ ᱨᱮᱱ ᱥᱚᱨᱠᱟᱨ ᱚᱠᱚᱭ ᱜᱚᱨᱢᱮᱱᱴ ᱮ ᱛᱟᱦᱮᱸ ᱠᱟᱱ, ᱚᱸᱰᱮ ᱫᱚᱭ ᱯᱷᱟᱹᱭᱥᱟᱞᱟ ᱠᱮᱫᱟ, ᱱᱩᱭ ᱫᱚᱵᱚᱱ ᱠᱩᱨᱩᱥᱮᱭᱟ᱾ ᱟᱨ ᱡᱤᱥᱩ ᱢᱟᱹᱥᱤ ᱠᱚ ᱠᱩᱨᱩᱥ ᱠᱮᱫᱮ, ᱩᱱᱤᱭᱟᱜ ᱞᱮᱸᱜᱟ ᱱᱟᱠᱷᱟ ᱟᱨ ᱡᱚᱡᱚᱢ ᱱᱟᱠᱷᱟ ᱵᱟᱨᱭᱟ ᱰᱟᱹᱠᱩ ᱠᱚ ᱠᱩᱨᱩᱥ ᱠᱮᱫ ᱠᱤᱱᱟᱹ᱾ ᱵᱟᱨᱭᱟ ᱰᱟᱹᱠᱩ ᱠᱚ ᱠᱩᱨᱩᱥ ᱠᱮᱫ ᱠᱤᱱᱟᱹ᱾ ᱩᱱᱠᱤᱱ ᱫᱚ ᱟᱹᱠᱤᱱᱟᱜ ᱡᱤᱭᱚᱱ ᱨᱮ ᱰᱟᱹᱠᱩ ᱠᱤᱱ ᱛᱟᱦᱮᱸ ᱠᱟᱱᱟ᱾ ᱟᱹᱠᱤᱱᱟᱜ ᱡᱤᱭᱚᱱ ᱨᱮ ᱟᱭᱢᱟ ᱠᱤᱱ ᱯᱟᱯ ᱞᱮᱫᱟ᱾ ᱟᱹᱠᱤᱱᱟᱜ ᱡᱤᱭᱚᱱ ᱨᱮ ᱟᱭᱢᱟ ᱵᱟᱹᱲᱤᱡ ᱠᱤᱱ ᱨᱚᱲ ᱞᱮᱫᱟ᱾ ᱟᱹᱠᱤᱱᱟᱜ ᱡᱤᱭᱚᱱ ᱨᱮ ᱟᱭᱢᱟ ᱠᱤᱱ ᱠᱩᱢᱵᱽᱲᱩ ᱰᱟᱹᱠᱩ ᱞᱮᱫᱟ᱾ ᱟᱭᱢᱟ ᱦᱚᱲ ᱠᱤᱱ ᱨᱟᱜ ᱦᱚᱪᱚ ᱞᱮᱫ ᱠᱚᱣᱟ᱾ ᱟᱭᱢᱟ ᱩᱛᱟᱹᱨ ᱠᱤᱱ ᱨᱮᱯ ᱵᱟᱞᱟᱛᱠᱟᱨ ᱞᱮᱫᱟ, ᱠᱷᱩᱱ ᱢᱟᱨᱰᱟᱨ ᱞᱮᱫᱟ ᱠᱤᱱ, ᱟᱨ ᱵᱟᱹᱲᱤᱡ ᱵᱟᱹᱲᱤᱡᱟᱜ ᱥᱚᱝᱜᱚᱛᱤ ᱨᱮᱠᱤᱱ ᱛᱟᱦᱮᱸ ᱠᱟᱱᱟ᱾ ᱩᱱᱠᱤᱱᱟᱜ ᱡᱤᱭᱚᱱ ᱨᱮᱫᱚ ᱢᱮᱛᱟᱜ ᱢᱮ ᱵᱟᱹᱲᱤᱡ ᱟᱨ ᱵᱟᱹᱲᱤᱡ ᱛᱟᱦᱮᱸ ᱠᱟᱱᱟ᱾ ᱚᱱᱟ ᱤᱭᱟᱹᱛᱮ ᱛᱮᱦᱮᱧ ᱡᱤᱥᱩ ᱢᱟᱹᱥᱤ ᱥᱟᱶ ᱚᱱᱟ ᱞᱮᱸᱜᱟ ᱱᱟᱠᱷᱟ ᱟᱨ ᱡᱚᱡᱚᱢ ᱱᱟᱠᱷᱟ ᱩᱱᱠᱤᱱ ᱠᱤᱱ ᱠᱨᱩᱥ ᱨᱮᱠᱤᱱ ᱨᱟᱠᱟᱵ ᱦᱚᱪᱚ ᱟᱠᱟᱱᱟ᱾ ᱢᱮᱛᱟᱜ ᱢᱮ ᱟᱹᱠᱤᱱᱟᱜ ᱡᱤᱭᱚᱱ ᱨᱮ ᱟᱹᱰᱤ ᱵᱟᱹᱲᱤᱡ ᱜᱮᱠᱤᱱ ᱠᱟᱹᱢᱤ ᱟᱠᱟᱫᱼᱟ᱾ ᱟᱫᱚ ᱩᱱᱠᱤᱱ ᱰᱟᱹᱠᱩ ᱠᱤᱱ ᱢᱩᱫᱽ ᱨᱮ ᱢᱤᱫᱴᱤᱡ ᱫᱚ ᱠᱨᱩᱥ ᱪᱮᱛᱟᱱ ᱨᱮ ᱛᱤᱱᱨᱮ ᱡᱚᱛᱚ ᱠᱚ ᱠᱨᱩᱥ ᱠᱟᱜ ᱠᱚᱣᱟ, ᱟᱨ ᱩᱱ ᱡᱚᱠᱷᱮᱡ ᱢᱤᱫᱴᱮᱡ ᱰᱟᱹᱠᱩ ᱫᱚᱭ ᱢᱮᱱᱫᱟ, "ᱢᱟ ᱟᱢ ᱟᱨ ᱟᱹᱞᱤᱧ, ᱟᱵᱚ ᱡᱚᱛᱚ ᱦᱚᱲ, ᱟᱢ ᱫᱚ ᱤᱥᱥᱚᱨ ᱨᱮᱱ ᱦᱚᱯᱚᱱ ᱠᱟᱱᱟᱢ᱾ ᱵᱟᱰᱟᱭᱚᱜ ᱠᱟᱱ ᱛᱟᱦᱮᱸᱧᱟ ᱟᱢ ᱫᱚ ᱤᱥᱥᱚᱨ ᱨᱮᱱ ᱦᱚᱯᱚᱱ ᱠᱟᱱᱟᱢ, ᱡᱚᱛᱚ ᱦᱚᱲ ᱠᱚ ᱵᱟᱰᱟᱭᱟ ᱟᱢ ᱫᱚ ᱤᱥᱥᱚᱨ ᱨᱮᱱ ᱦᱚᱯᱚᱱ ᱠᱟᱱᱟᱢ᱾ ᱛᱚᱵᱮ ᱢᱟ ᱟᱢ ᱟᱨ ᱟᱹᱞᱤᱧ ᱵᱟᱱᱟ ᱦᱚᱲ, ᱟᱵᱚ ᱡᱚᱛᱚ ᱦᱚᱲ ᱢᱟ ᱵᱟᱧᱪᱟᱣ ᱵᱚᱱ ᱢᱮ, ᱢᱟ ᱵᱟᱧᱪᱟᱣ ᱵᱚᱱ ᱢᱮ᱾" ᱦᱮᱱᱚᱥᱛᱟ ᱠᱟᱛᱮᱡ, ᱨᱟᱸᱜᱟᱣ ᱠᱟᱛᱮᱡ, ᱱᱤᱱᱫᱟᱹ ᱠᱟᱛᱮᱡ ᱚᱱᱟ ᱠᱟᱛᱷᱟ ᱩᱱᱤ ᱢᱮᱛᱟᱭ ᱠᱟᱱᱟ, "ᱢᱟ ᱵᱟᱧᱪᱟᱣ ᱵᱚᱱ ᱢᱮ, ᱟᱵᱚ ᱠᱚ ᱠᱨᱩᱥ ᱠᱟᱜ ᱵᱚᱱᱟ᱾ ᱢᱟ ᱟᱢ ᱫᱚ ᱤᱥᱥᱚᱨ ᱨᱮᱱ ᱦᱚᱯᱚᱱ ᱠᱟᱱᱟᱢ, ᱟᱢ ᱛᱮᱫ ᱜᱮ ᱤᱥᱥᱚᱨ ᱠᱟᱱᱟᱢ, ᱢᱟ ᱛᱤᱦᱤᱧ ᱟᱹᱞᱤᱧ ᱵᱟᱱᱟ ᱦᱚᱲ ᱟᱨ ᱟᱢ ᱡᱚᱛᱚ ᱦᱚᱲ ᱵᱟᱧᱪᱟᱣ ᱵᱚᱱ ᱢᱮ᱾" ᱛᱚᱵᱮ ᱱᱚᱣᱟ ᱠᱟᱛᱷᱟ ᱟᱸᱡᱚᱢ ᱠᱟᱛᱮ ᱢᱤᱫ ᱮᱴᱟᱜ ᱟᱨ ᱢᱤᱫᱴᱮᱡ ᱰᱟᱹᱠᱩᱭ ᱛᱟᱦᱮᱸ ᱠᱟᱱ, ᱩᱱᱤ ᱫᱚᱭ ᱢᱮᱱ ᱠᱮᱫᱟ᱾ ᱢᱮᱱᱠᱷᱟᱱ ᱮᱴᱟᱜᱤᱡ ᱫᱚ ᱫᱷᱚᱢᱠᱟᱣ ᱠᱟᱛᱮᱭᱮ ᱨᱚᱲ ᱨᱩᱣᱟᱹᱲ ᱫᱮᱭᱟ, "ᱟᱢ ᱫᱚ ᱤᱥᱥᱚᱨ ᱦᱚᱸ ᱵᱟᱢ ᱵᱚᱛᱚᱨᱟᱭ ᱠᱟᱱᱟ, ᱤᱱᱟᱹ ᱥᱟᱹᱡᱟᱹᱭ ᱢᱮᱱᱟᱢ ᱨᱮᱦᱚᱸ?" ᱢᱮᱱᱫᱟᱭ, "ᱟᱢ ᱫᱚ ᱤᱥᱥᱚᱨ ᱦᱚᱸ ᱵᱟᱢ ᱵᱚᱛᱚᱨᱟᱭ ᱠᱟᱱᱟ, ᱚᱱᱟ ᱥᱟᱹᱡᱟᱹᱭ ᱨᱮ ᱢᱮᱱᱟᱢ ᱨᱮᱦᱚᱸ?" ᱢᱮᱱᱫᱟᱭ, ᱩᱱᱤ ᱰᱟᱹᱠᱩᱭ ᱢᱮᱱᱫᱟ, "ᱤᱥᱥᱚᱨ ᱵᱟᱢ ᱵᱚᱛᱚᱨᱟᱭ ᱠᱟᱱᱟ, ᱟᱨ ᱛᱤᱦᱤᱧ ᱚᱱᱟᱢ ᱱᱤᱱᱫᱟᱹᱭᱫᱟ, ᱩᱱᱤᱢ ᱨᱚᱲᱮ ᱠᱟᱱᱟ᱾ ᱟᱞᱟᱝ ᱢᱟ ᱚᱠᱟᱴᱟᱜ ᱞᱟᱝ ᱜᱟᱹᱞᱛᱤ ᱟᱠᱟᱫ, ᱚᱱᱟ ᱨᱮᱭᱟᱜ ᱥᱟᱹᱨᱤ ᱥᱟᱹᱨᱤᱭᱟᱜ ᱛᱮ ᱥᱟᱹᱡᱟᱹᱭ ᱜᱮᱞᱟᱝ ᱧᱟᱢᱮᱫ ᱠᱟᱱ᱾ ᱢᱮᱱᱠᱷᱟᱱ ᱱᱩᱭ ᱫᱚ ᱟᱭᱟᱜ ᱡᱤᱭᱚᱱ ᱨᱮ ᱪᱮᱫ ᱦᱚᱸ ᱵᱟᱭ ᱜᱟᱹᱞᱛᱤ ᱟᱠᱟᱫᱼᱟ, ᱮᱱ ᱨᱮᱦᱚᱸ ᱱᱚᱣᱟ ᱥᱟᱹᱡᱟᱹᱭ ᱨᱮ ᱢᱮᱱᱟᱭᱟ᱾" ᱢᱮᱛᱟᱜ ᱢᱮ, ᱢᱤᱫᱴᱮᱡ ᱰᱟᱹᱠᱩ ᱫᱚ ᱱᱚᱣᱟ ᱠᱟᱛᱷᱟᱭ ᱟᱸᱜᱚᱪ ᱠᱮᱫᱟ᱾ ᱟᱞᱟᱝ ᱢᱟ ᱚᱠᱟᱴᱟᱜ ᱞᱟᱝ ᱜᱟᱹᱞᱛᱤ ᱟᱠᱟᱫ ᱞᱮᱠ ᱞᱮᱠᱟ, ᱚᱱᱟ ᱨᱮᱭᱟᱜ ᱥᱟᱹᱡᱟᱹᱭ ᱞᱟᱝ ᱧᱟᱢ ᱠᱟᱜᱼᱟ᱾ ᱟᱞᱟᱝ ᱞᱟᱝ ᱢᱟᱰᱟᱨ ᱞᱮᱫᱟ, ᱟᱞᱟᱝ ᱞᱟᱝ ᱠᱷᱩᱱ ᱞᱮᱫᱟ, ᱟᱞᱟᱝ ᱞᱟᱝ ᱠᱩᱢᱵᱽᱲᱩ ᱞᱮᱫᱟ, ᱟᱞᱟᱝ ᱦᱚᱲ ᱠᱚᱞᱟᱝ ᱨᱮᱡ ᱞᱮᱫ ᱠᱚᱣᱟ, ᱨᱟᱜ ᱦᱚᱪᱚ ᱠᱮᱫ ᱠᱚᱣᱟ ᱞᱟᱝ, ᱟᱭᱢᱟ ᱩᱛᱟᱹᱨ ᱵᱟᱹᱲᱤᱡᱟᱜ ᱟᱞᱟᱝᱟᱜ ᱡᱤᱭᱚᱱ ᱨᱮᱞᱟᱝ ᱠᱟᱹᱢᱤ ᱟᱠᱟᱫ, ᱚᱱᱟ ᱨᱮᱭᱟᱜ ᱥᱟᱹᱡᱟᱹᱭ, ᱥᱟᱹᱨᱤ ᱥᱟᱹᱨᱤ ᱥᱟᱹᱡᱟᱹᱭ ᱞᱟᱝ ᱧᱟᱢ ᱮᱫᱟ᱾ ᱱᱚᱣᱟ ᱠᱟᱛᱷᱟ ᱩᱱᱤ ᱰᱟᱹᱠᱩ ᱫᱚᱭ ᱟᱸᱜᱚᱪ ᱠᱮᱫᱟ᱾ ᱟᱫᱚᱭ ᱢᱮᱛᱟ ᱫᱮᱭᱟ, "ᱮ ᱡᱤᱥᱩ," ᱚᱠᱚᱭᱴᱟᱜ ᱰᱟᱹᱠᱩᱭ ᱢᱮᱱᱮᱫ ᱠᱟᱱ ᱛᱟᱦᱮᱸᱫ, "ᱟᱞᱟᱝ ᱢᱟ ᱥᱟᱹᱨᱤ ᱥᱟᱹᱨᱤ ᱚᱠᱟᱴᱟᱜ ᱞᱟᱝ ᱜᱟᱹᱞᱛᱤ ᱟᱠᱟᱫ, ᱚᱱᱟ ᱨᱮᱭᱟᱜ ᱥᱟᱹᱡᱟᱹᱭ ᱞᱟᱝ ᱧᱟᱢ ᱮᱫᱟ, ᱚᱠᱟᱴᱟᱜ ᱞᱮᱠ ᱠᱟᱱ, ᱚᱠᱟᱴᱟᱜ ᱩᱪᱤᱛ ᱠᱟᱱ ᱟᱞᱟᱝᱟᱜ ᱡᱤᱭᱚᱱ ᱨᱮ, ᱚᱱᱟ ᱞᱟᱝ ᱧᱟᱢ ᱮᱫᱟ ᱛᱮᱦᱮᱧ ᱫᱚ᱾" ᱟᱫᱚ ᱩᱱᱤ ᱰᱟᱹᱠᱩ ᱜᱮ ᱟᱨᱦᱚᱸᱭ ᱢᱮᱱᱫᱟ, ᱯᱨᱚᱵᱷᱩ ᱡᱤᱥᱩ ᱢᱟᱹᱥᱤᱭ ᱢᱮᱛᱟᱣᱟᱭ ᱠᱟᱱᱟ, 42ᱟᱜ ᱠᱟᱹᱞᱤ ᱨᱮ ᱢᱮᱱᱫᱟ, ᱟᱫᱚᱭᱮ ᱢᱮᱛᱟ ᱫᱮᱭᱟ, ᱟᱫᱚᱭᱮ ᱢᱮᱱ ᱠᱮᱫᱟ, "ᱮ ᱡᱤᱥᱩ, ᱫᱤᱥᱟᱹᱭᱤᱧ ᱢᱮ ᱵᱟᱲᱮ ᱟᱢᱟᱜ ᱨᱟᱡᱽ ᱨᱮᱢ ᱥᱮᱴᱮᱨ ᱞᱮᱱ ᱨᱮ᱾" ᱢᱮᱱᱫᱟᱭ, "ᱮ ᱡᱤᱥᱩ ᱢᱟᱹᱥᱤ, ᱫᱤᱥᱟᱹᱭᱤᱧ ᱢᱮ, ᱢᱤᱫ ᱜᱷᱟᱹᱲᱤ ᱵᱟᱫ ᱡᱩᱫᱤ ᱟᱵᱚᱣᱟᱜ ᱡᱤᱣᱤ ᱡᱚᱛᱚ ᱦᱚᱲ ᱪᱟᱞᱟᱣ ᱞᱮᱱᱠᱷᱟᱡ, ᱟᱢᱟᱜ ᱨᱟᱡᱽ ᱨᱮᱢ ᱥᱮᱴᱮᱨ ᱞᱮᱱᱠᱷᱟᱡ, ᱤᱧᱮᱢ ᱫᱤᱥᱟᱹᱭᱤᱧᱟᱹ᱾" ᱛᱚᱵᱮ ᱱᱚᱜᱼᱚ ᱱᱚᱣᱟ ᱠᱚ ᱠᱟᱛᱷᱟ ᱩᱱᱤ ᱢᱤᱫᱴᱮᱡ ᱰᱟᱹᱠᱩ ᱫᱚᱭ ᱨᱚᱲ ᱥᱚᱫᱚᱨ ᱠᱮᱫᱟ᱾ ᱢᱮᱛᱟᱜ ᱢᱮ, ᱱᱚᱰᱮ ᱫᱚ ᱵᱟᱨᱭᱟ ᱰᱟᱹᱠᱩ ᱵᱟᱨᱭᱟ ᱠᱟᱛᱷᱟ ᱠᱤᱱ ᱨᱚᱲ ᱮᱫᱟ᱾ ᱯᱟᱹᱦᱤᱞᱤᱡ ᱫᱚᱭ ᱱᱤᱱᱫᱟᱹᱣ ᱫᱮᱭᱟ, ᱢᱮᱱ ᱠᱮᱫᱟᱭ, "ᱢᱟ ᱵᱟᱧᱪᱟᱣ ᱵᱚᱱ ᱢᱮ, ᱤᱥᱥᱚᱨ ᱨᱮᱱ ᱦᱚᱯᱚᱱ ᱠᱟᱱᱟᱢ, ᱢᱟ ᱵᱟᱧᱪᱟᱣ ᱵᱚᱱ ᱢᱮ, ᱪᱮᱫ ᱞᱮᱠᱟᱛᱮᱢ ᱵᱟᱧᱪᱟᱣᱮᱫ ᱵᱚᱱ ᱠᱟᱱᱟ?" ᱫᱚᱥᱟᱨᱤᱡ ᱫᱚᱭ ᱢᱮᱱ ᱠᱮᱫᱟ, "ᱟᱞᱟᱝ ᱢᱟ ᱚᱠᱟᱴᱟᱜ ᱞᱟᱝ ᱜᱟᱹᱞᱛᱤ ᱟᱠᱟᱫ, ᱵᱟᱹᱲᱤᱡᱟᱜ ᱞᱟᱝ ᱠᱟᱹᱢᱤ ᱟᱠᱟᱫ, ᱚᱱᱟ ᱨᱮᱭᱟᱜ ᱚᱠᱟ ᱥᱟᱹᱡᱟᱹᱭ ᱧᱟᱢ ᱡᱟᱹᱨᱩᱲ ᱠᱟᱱ, ᱚᱱᱟ ᱜᱮᱞᱟᱝ ᱧᱟᱢ ᱮᱫᱟ᱾" ᱟᱨ ᱤᱱᱟᱹ ᱠᱟᱛᱮ ᱟᱭᱟᱜ ᱡᱤᱭᱚᱱ ᱞᱟᱹᱜᱤᱫ ᱩᱱᱤ ᱤᱥᱥᱚᱨ ᱴᱷᱮᱡ, ᱢᱮᱛᱟᱜ ᱢᱮ, ᱩᱱᱤ ᱯᱨᱚᱵᱷᱩ ᱡᱤᱥᱩ ᱢᱟᱹᱥᱤ ᱴᱷᱮᱡ ᱟᱭᱟᱜ ᱠᱟᱹᱭ ᱠᱚᱭ ᱠᱟᱥᱛᱟᱜ ᱠᱟᱱᱟ᱾ ᱟᱨᱮ ᱢᱮᱱᱫᱟ, "ᱮ ᱡᱤᱥᱩ, ᱥᱮᱨᱢᱟ ᱨᱟᱡᱽ ᱨᱮᱢ ᱪᱟᱞᱟᱣ ᱞᱮᱱ ᱨᱮ ᱤᱧᱮᱢ ᱫᱤᱥᱟᱹᱭᱤᱧᱟᱹ᱾" ᱮᱱᱛᱮᱫ ᱱᱤᱭᱟᱹ ᱚᱠᱛᱮ ᱫᱚ ᱤᱧ ᱴᱷᱮᱱ ᱵᱟᱯᱛᱤᱥᱢᱟ ᱨᱮᱭᱟᱜ ᱥᱚᱢᱚᱭ ᱟᱨ ᱚᱠᱛᱮ ᱵᱟᱹᱱᱩᱜᱼᱟ᱾ ᱮᱱᱛᱮᱫ ᱱᱤᱭᱟᱹ ᱚᱠᱛᱮ ᱫᱚ ᱤᱧ ᱴᱷᱮᱱ ᱚᱱᱟ ᱥᱚᱢᱚᱭ ᱟᱨ ᱚᱠᱛᱮ ᱫᱚ ᱵᱟᱹᱱᱩᱜᱼᱟ ᱡᱮ ᱠᱤ ᱟᱢ ᱴᱷᱮᱱ ᱟᱢᱟᱜ ᱡᱟᱸᱜᱟ ᱵᱩᱴᱟᱹ ᱨᱮ ᱥᱮᱱ ᱠᱟᱛᱮᱧ ᱤᱠᱷᱲᱩᱢᱚᱜ᱾ ᱮ ᱡᱤᱥᱩ ᱢᱟᱹᱥᱤ, ᱤᱧ ᱴᱷᱮᱱ ᱚᱱᱟ ᱟᱹᱛ ᱟᱨ ᱚᱠᱛᱮ ᱫᱚ ᱵᱟᱹᱱᱩᱜᱼᱟ ᱛᱮᱦᱮᱧ ᱜᱤᱨᱡᱟᱹ ᱚᱲᱟᱜ ᱤᱧ ᱪᱟᱞᱟᱜ ᱟᱨᱤᱧ ᱱᱮᱦᱚᱨᱚᱜᱼᱟ, ᱯᱟᱥᱴᱚᱨ ᱠᱚᱣᱟᱜ ᱠᱟᱛᱷᱟᱧ ᱟᱸᱡᱚᱢ, ᱦᱟᱯᱲᱟᱢ ᱠᱚᱣᱟᱜ ᱠᱟᱛᱷᱟᱧ ᱟᱸᱡᱚᱢ, ᱢᱩᱨᱩᱵᱵᱤ ᱠᱚᱣᱟᱜ ᱠᱟᱛᱷᱟᱧ ᱟᱸᱡᱚᱢ, ᱜᱤᱨᱡᱟᱹ ᱠᱚ ᱪᱟᱞᱟᱣ ᱩᱱᱠᱩ ᱠᱚᱣᱟᱜ ᱠᱟᱛᱷᱟᱧ ᱟᱸᱡᱚᱢ, ᱪᱮᱫᱟᱜ ᱛᱮ ᱚᱱᱛᱤᱢ ᱥᱚᱢᱚᱭ ᱨᱮ ᱢᱤᱱᱟᱹᱧᱟ, ᱢᱤᱫ ᱜᱷᱟᱹᱲᱤ ᱵᱟᱫ ᱡᱤᱣᱤ ᱪᱟᱞᱟᱜᱼᱟ᱾ ᱚᱱᱠᱟ ᱢᱚᱱᱮ ᱡᱚᱝ ᱠᱟᱛᱮ ᱩᱱᱤ ᱰᱟᱹᱠᱩ ᱡᱤᱥᱩ ᱢᱟᱹᱥᱤ ᱴᱷᱮᱡ ᱮ ᱨᱚᱲ ᱫᱟ᱾ ᱩᱱᱤ ᱰᱟᱹᱠᱩ ᱟᱹᱰᱤ ᱱᱤᱫᱷᱟᱹᱱ ᱠᱟᱛᱮ, ᱟᱹᱰᱤ ᱱᱮᱢᱨᱚᱛ ᱠᱟᱛᱮ ᱡᱤᱥᱩ ᱢᱟᱹᱥᱤ ᱴᱷᱮᱡ ᱮ ᱱᱮᱦᱚᱨᱚᱜ ᱠᱟᱱᱟ ᱠᱩᱨᱩᱥ ᱪᱮᱛᱟᱱ ᱠᱷᱚᱡ᱾ ᱚᱱᱛᱤᱢ ᱥᱚᱢᱚᱭ ᱟᱭᱟᱜ ᱡᱤᱭᱚᱱ ᱨᱮᱭᱟᱜ, ᱢᱮᱛᱟᱜ ᱢᱮ, ᱫᱷᱟᱹᱨᱛᱤ ᱛᱟᱲᱟᱢ ᱴᱩᱰᱟᱹᱝ ᱨᱮᱭᱟᱜ ᱚᱱᱛᱤᱢ ᱥᱚᱢᱚᱭ ᱨᱮ ᱢᱮᱱᱟᱭᱟ ᱟᱨ ᱟᱭᱟᱜ ᱠᱟᱹᱭ ᱠᱷᱚᱡ ᱮ ᱠᱟᱥᱛᱟᱜ ᱠᱟᱱᱟ᱾ ᱟᱭᱟᱜ ᱠᱟᱹᱭ ᱠᱷᱚᱡ ᱮ ᱠᱟᱥᱛᱟᱜ ᱠᱟᱱᱟ᱾ ᱟᱭᱟᱜ ᱡᱤᱭᱚᱱ ᱨᱮᱭ ᱠᱩᱢᱵᱽᱲᱩ ᱞᱮᱫᱟ, ᱟᱭᱟᱜ ᱡᱤᱭᱚᱱ ᱨᱮ ᱰᱟᱹᱠᱩ ᱞᱮᱫᱟ, ᱟᱭᱟᱜ ᱡᱤᱭᱚᱱ ᱨᱮ ᱵᱚᱞᱟᱛᱠᱟᱨ ᱞᱮᱫᱟ, ᱟᱭᱟᱜ ᱡᱤᱭᱚᱱ ᱨᱮ ᱟᱭᱢᱟ ᱦᱚᱲᱮ ᱨᱟᱜ ᱦᱚᱪᱚ ᱞᱮᱫ ᱠᱚᱣᱟ, ᱟᱭᱟᱜ ᱡᱤᱭᱚᱱ ᱨᱮ ᱟᱭᱢᱟ ᱩᱛᱟᱹᱨᱮ ᱜᱷᱚᱴᱟᱞᱟ ᱞᱮᱫᱟ, ᱟᱭᱟᱜ ᱡᱤᱭᱚᱱ ᱨᱮ ᱵᱮᱵᱟᱹᱲᱤᱡ ᱨᱮᱭᱟᱜ ᱡᱤᱭᱚᱱ ᱛᱟᱦᱮᱸ ᱠᱟᱱ ᱛᱟᱭᱟ᱾ ᱟᱭᱟᱜ ᱯᱩᱨᱟᱹ ᱡᱤᱭᱚᱱ ᱫᱚ ᱵᱟᱹᱲᱤᱡ ᱟᱨ ᱵᱟᱹᱲᱤᱡ ᱛᱮᱭ ᱞᱟᱫ ᱯᱟᱛᱟᱣ ᱪᱟᱵᱟ ᱞᱮᱫᱟ, ᱵᱮᱵᱟᱹᱲᱤᱡ ᱪᱟᱵᱟ ᱞᱮᱫᱟᱭ᱾ ᱟᱨ ᱛᱮᱦᱮᱧ ᱠᱨᱩᱥ ᱪᱮᱛᱟᱱ ᱠᱷᱚᱡ ᱮ ᱠᱟᱥᱛᱟᱜ ᱠᱟᱱᱟ, ᱮ ᱯᱨᱚᱵᱷᱩ ᱡᱤᱥᱩ ᱢᱟᱹᱥᱤ, ᱛᱮᱦᱮᱧ ᱡᱩᱫᱤ ᱟᱢᱟᱜ ᱨᱟᱡᱽ ᱛᱮ ᱟᱢᱮᱢ ᱪᱟᱞᱟᱣ ᱞᱮᱱᱠᱷᱟᱡ ᱫᱤᱥᱟᱹᱭᱤᱧ ᱢᱮ, ᱫᱤᱥᱟᱹᱭᱤᱧ ᱢᱮ᱾ ᱤᱱᱟᱹ ᱠᱟᱛᱮ ᱟᱹᱰᱤ ᱢᱟᱨᱟᱝ ᱡᱚᱵᱟᱵ ᱮ ᱟᱸᱡᱚᱢ ᱫᱟ᱾ ᱯᱨᱚᱵᱷᱩ ᱡᱤᱥᱩ ᱢᱟᱹᱥᱤ ᱴᱷᱮᱡ ᱠᱷᱚᱡ ᱢᱤᱫᱴᱮᱡ ᱢᱟᱨᱟᱝ ᱡᱚᱵᱟᱵ ᱮ ᱧᱟᱢ ᱫᱟ᱾ ᱩᱱᱤ ᱪᱮᱫ ᱮ ᱢᱮᱱᱫᱟ? ᱫᱮᱞᱟ ᱚᱱᱟ ᱢᱩᱪᱟᱹᱫᱟᱜ ᱠᱟᱹᱞᱤ, ᱢᱮᱛᱟᱜ 43 ᱠᱟᱹᱞᱤ ᱨᱮ ᱚᱞ ᱠᱟᱱᱟ, ᱢᱮᱛᱟᱜ ᱢᱮ 43 ᱠᱟᱹᱞᱤ ᱨᱮ ᱚᱞ ᱠᱟᱱᱟ, ᱠᱷᱟᱱ ᱜᱮ ᱢᱮᱛᱟ ᱫᱮᱭᱟ, ᱥᱟᱹᱨᱤ ᱜᱤᱧ ᱢᱮᱛᱟᱢ ᱠᱟᱱᱟ, ᱛᱤᱦᱤᱧ ᱜᱮ ᱟᱢ ᱫᱚ ᱯᱟᱨᱟᱰᱟᱭᱤᱥ ᱨᱮᱢ ᱤᱧ ᱛᱩᱞᱩᱡᱚᱜᱼᱟ᱾ ᱢᱮᱛᱟᱜ ᱢᱮ, ᱛᱤᱦᱤᱧ ᱜᱮ ᱟᱢ ᱫᱚ ᱤᱧ ᱛᱩᱞᱩᱡ ᱥᱮᱨᱢᱟ ᱫᱤᱥᱚᱢ ᱨᱮᱢ ᱦᱩᱭᱩᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱯᱨᱚᱵᱷᱩ ᱡᱤᱥᱩ ᱢᱟᱹᱥᱤᱣᱟᱜ ᱱᱚᱣᱟ ᱡᱚᱵᱟᱵ ᱟᱸᱡᱚᱢ ᱠᱟᱛᱮ ᱩᱱᱤ ᱰᱟᱹᱠᱩ ᱫᱚ ᱟᱹᱰᱤ ᱨᱟᱹᱥᱠᱟᱹᱭᱮᱱᱟ ᱟᱨ ᱢᱤᱫ ᱜᱷᱟᱹᱲᱤ ᱵᱟᱫ ᱡᱚᱛᱚ ᱠᱚᱣᱟᱜ ᱡᱤᱣᱤ ᱪᱟᱞᱟᱣᱱᱟ᱾ ᱟᱨ ᱥᱟᱹᱨᱤᱜᱮ ᱩᱱᱤ ᱰᱟᱹᱠᱩ ᱫᱚ ᱯᱨᱚᱵᱷᱩ ᱡᱤᱥᱩ ᱢᱟᱹᱥᱤ ᱢᱮᱛᱟᱣᱫᱮ ᱛᱟᱦᱮᱸ ᱞᱮᱠᱟ ᱥᱟᱹᱨᱤᱜᱮ ᱯᱟᱥᱮᱡ ᱚᱱᱟ ᱨᱟᱡᱽ ᱛᱮᱭ ᱛᱤᱭᱟᱹᱜ ᱠᱮᱫᱟ, ᱠᱷᱟᱹᱴᱤ ᱜᱮ ᱚᱱᱟ ᱨᱟᱡᱽ ᱛᱮᱭ ᱪᱟᱞᱟᱣᱱᱟ᱾ ᱛᱚᱵᱮ ᱱᱚᱰᱮ ᱟᱵᱚ ᱵᱚᱱ ᱧᱮᱞ ᱫᱟ, ᱠᱟᱹᱭ, ᱩᱱᱤ ᱚᱠᱚᱭ ᱵᱟᱨᱭᱟ ᱰᱟᱹᱠᱩ ᱠᱤᱱ ᱛᱟᱦᱮᱸ ᱠᱟᱱ, ᱢᱤᱫᱴᱮᱡ ᱫᱚᱭ ᱦᱮᱱᱚᱥᱛᱟᱣ ᱫᱮᱭᱟ ᱡᱤᱥᱩ ᱢᱟᱹᱥᱤ, ᱩᱱᱤ ᱤᱥᱥᱚᱨ ᱵᱤᱨᱳᱫᱷ ᱮ ᱨᱚᱲ ᱠᱮᱫᱟ, "ᱢᱟ ᱵᱟᱧᱪᱟᱣ ᱵᱚᱱ ᱢᱮ, ᱤᱥᱥᱚᱨ ᱠᱟᱱᱟᱢ", ᱱᱤᱱᱫᱟᱹᱣ ᱫᱮᱭᱟᱭ᱾ ᱟᱨ ᱢᱟᱡᱟᱠ ᱠᱟᱛᱮ ᱨᱚᱲ ᱫᱮᱭᱟ, ᱨᱟᱸᱜᱟᱣ ᱠᱟᱛᱮ ᱨᱚᱲ ᱠᱮᱫᱟ, "ᱢᱟ ᱵᱟᱧᱪᱟᱣ ᱵᱚᱱ ᱢᱮ, ᱪᱮᱫ ᱞᱮᱠᱟᱱ ᱤᱥᱥᱚᱨ ᱠᱟᱱᱟᱢ?" ᱢᱮᱱᱠᱷᱟᱱ ᱮᱴᱟᱜ ᱜᱮ ᱫᱚᱭ ᱢᱮᱱ ᱠᱮᱫᱟ, "ᱚᱠᱟᱴᱟᱜ ᱞᱟᱝ ᱜᱟᱹᱞᱛᱤ ᱟᱠᱟᱫᱼᱟ?" ᱢᱮᱛᱟᱜ ᱢᱮ, ᱤᱱᱟᱹ ᱨᱚᱲ ᱨᱚᱲ ᱥᱟᱶᱛᱮ ᱩᱱᱤ ᱟᱭᱟᱜ ᱜᱟᱹᱞᱛᱤ ᱦᱚᱸᱭ ᱟᱸᱜᱚᱪ ᱠᱮᱫᱟ, "ᱚᱠᱟᱴᱟᱜ ᱞᱟᱝ ᱜᱟᱹᱞᱛᱤ ᱟᱠᱟᱫᱼᱟ, ᱚᱱᱟ ᱨᱮᱭᱟᱜ ᱥᱟᱹᱡᱟᱹᱭ ᱜᱮᱞᱟᱝ ᱧᱟᱢ ᱫᱟ ᱛᱮᱦᱮᱧ ᱫᱚ᱾ ᱢᱮᱱᱠᱷᱟᱱ ᱟᱢ ᱫᱚ ᱤᱥᱥᱚᱨ ᱵᱟᱢ ᱵᱚᱛᱚᱨᱟᱭ ᱠᱟᱱᱟ᱾" ᱱᱚᱣᱟ ᱠᱚ ᱠᱟᱛᱷᱟ ᱛᱮ ᱥᱚᱫᱚᱨᱚᱜ ᱠᱟᱱᱟ, ᱩᱱᱤ ᱰᱟᱹᱠᱩ ᱚᱠᱟᱭ ᱨᱚᱲ ᱞᱮᱫ, ᱢᱮᱛᱟᱜ ᱢᱮ, "ᱤᱥᱥᱚᱨ ᱵᱚᱛᱚᱨᱟᱭ ᱢᱮ, ᱟᱨ ᱟᱢᱟᱜ ᱠᱟᱹᱭ ᱠᱚ ᱟᱸᱜᱚᱪ ᱢᱮ᱾ ᱟᱭᱟᱜ ᱠᱟᱹᱭ ᱦᱚᱸ ᱚᱸᱰᱮ ᱟᱸᱜᱚᱪ ᱫᱟ᱾ ᱢᱮᱱᱫᱟ, ᱤᱥᱥᱚᱨ ᱵᱟᱢ ᱵᱚᱛᱚᱨᱟᱭ ᱠᱟᱱᱟ? ᱚᱸᱰᱮ ᱠᱷᱚᱡ ᱥᱟᱹᱵᱤᱛᱚᱜ ᱠᱟᱱᱟ, ᱤᱥᱥᱚᱨ ᱵᱚᱛᱚᱨᱟᱭ ᱢᱮ᱾ ᱟᱨᱮ ᱨᱚᱲ ᱠᱮᱫᱟ ᱩᱱᱤ ᱫᱚᱥᱟᱨᱤᱡ ᱰᱟᱹᱠᱩ ᱫᱚ, ᱢᱮᱱᱫᱟᱭ, ᱚᱠᱟ ᱞᱟᱝ ᱜᱟᱹᱞᱛᱤ ᱟᱠᱟᱫ, ᱚᱱᱟ ᱨᱮᱭᱟᱜ ᱥᱟᱹᱡᱟᱹᱭ ᱞᱟᱝ ᱧᱟᱢ ᱫᱟ᱾ ᱢᱮᱛᱟᱜ ᱢᱮ, ᱩᱱᱤ ᱫᱚ ᱟᱭᱟᱜ ᱠᱟᱹᱭ ᱟᱸᱜᱚᱪ ᱠᱮᱫᱟ᱾ ᱟᱨᱮ ᱢᱮᱱ ᱠᱮᱫᱟ, ᱮ ᱡᱤᱥᱩ ᱢᱟᱹᱥᱤ, ᱟᱢᱟᱜ ᱨᱟᱡᱽ ᱨᱮᱢ ᱪᱟᱞᱟᱣ ᱞᱮᱱ ᱨᱮ ᱤᱧᱮᱢ ᱫᱤᱥᱟᱹᱧᱟ᱾ ᱟᱨ ᱥᱟᱹᱨᱤᱜᱮ ᱚᱸᱰᱮ ᱫᱚᱭ ᱱᱮᱦᱚᱨᱚᱜ ᱠᱟᱱᱟ, ᱚᱸᱰᱮ ᱫᱚᱭ ᱱᱮᱦᱚᱨᱚᱜ ᱠᱟᱱᱟ᱾ ᱟᱨ ᱤᱱᱟᱹ ᱠᱟᱛᱮ ᱡᱚᱵᱟᱵ ᱮ ᱧᱟᱢ ᱨᱩᱣᱟᱹᱲ ᱫᱟ, ᱥᱟᱹᱨᱤ ᱥᱟᱹᱨᱤ ᱜᱤᱧ ᱢᱮᱛᱟᱢ ᱠᱟᱱᱟ, ᱛᱤᱦᱤᱧ ᱜᱮ ᱯᱟᱨᱟᱰᱟᱭᱤᱥ ᱨᱮ ᱤᱧ ᱛᱩᱞᱩᱡᱚᱜᱼᱟ, ᱢᱮᱛᱟᱜ ᱢᱮ ᱥᱤᱨᱢᱟ ᱨᱟᱡᱽ ᱨᱮᱢ ᱤᱧ ᱛᱩᱞᱩᱡᱚᱜᱼᱟ, ᱟᱨ ᱡᱟᱭᱡᱩᱜᱽ ᱡᱤᱭᱚᱱ ᱨᱮᱭᱟᱜ ᱴᱷᱟᱹᱭ ᱨᱮᱢ ᱛᱟᱦᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱩᱭ ᱫᱚᱥᱟᱨᱤᱡ ᱰᱟᱹᱠᱩ ᱫᱚ ᱠᱟᱥᱛᱟᱜ ᱨᱮᱭᱟᱜ ᱥᱚᱢᱚᱭ ᱟᱨ ᱚᱠᱛᱮ ᱫᱚ ᱵᱟᱭ ᱧᱟᱢ ᱞᱮᱫᱟ᱾ ᱠᱨᱩᱥ ᱠᱟᱴ ᱨᱮ ᱡᱟᱜᱮ ᱟᱫᱷᱟ ᱜᱷᱚᱱᱴᱟ ᱜᱟᱱ ᱴᱟᱭᱤᱢ ᱛᱟᱦᱮᱸ ᱠᱟᱱᱟ, ᱤᱱᱟᱹ ᱥᱚᱢᱚᱭ ᱨᱮᱭ ᱠᱟᱥᱛᱟᱣ ᱞᱮᱱᱟ, ᱤᱱᱟᱹ ᱥᱚᱢᱚᱭ ᱨᱮ ᱢᱮᱫ ᱫᱟᱜ ᱮ ᱡᱚᱨᱚ ᱞᱮᱫᱟ, ᱤᱱᱟᱹ ᱥᱚᱢᱚᱭ ᱨᱮ ᱚᱱᱛᱚᱨ ᱟᱛᱢᱟ ᱠᱷᱚᱱ ᱨᱟᱜ ᱞᱮᱫᱟ, ᱤᱱᱟᱹ ᱥᱚᱢᱚᱭ ᱠᱷᱚᱱ ᱯᱨᱚᱵᱷᱩ ᱡᱤᱥᱩ ᱢᱟᱹᱥᱤᱣᱟᱜ ᱡᱟᱸᱜᱟ ᱨᱮ ᱚᱱᱟ ᱠᱨᱩᱥ ᱪᱮᱛᱟᱱ ᱠᱷᱚᱱ ᱜᱮ ᱰᱚᱵᱚᱜ ᱠᱮᱫᱟ ᱟᱨ ᱩᱱᱤᱭᱟᱜ ᱡᱟᱸᱜᱟ ᱵᱩᱴᱟᱹ ᱨᱮ ᱧᱩᱨᱩᱭᱮᱱᱟ᱾ ᱟᱭᱟᱜ ᱠᱟᱹᱭ ᱠᱚᱭ ᱟᱸᱜᱚᱪ ᱠᱮᱫᱟ, ᱠᱟᱥᱛᱟᱣ ᱮᱱᱟᱭ ᱠᱟᱹᱭ ᱠᱷᱚᱡ᱾ ᱤᱧᱟᱹᱜ ᱡᱤᱭᱚᱱ ᱨᱮ ᱟᱭᱢᱟᱧ ᱠᱟᱹᱭ ᱠᱟᱜᱼᱟ, ᱤᱧᱟᱹᱜ ᱯᱩᱨᱟᱹ ᱡᱤᱵᱚᱱ ᱵᱷᱳᱨ ᱠᱟᱹᱭ ᱟᱨ ᱠᱟᱹᱭ ᱨᱮᱧ ᱛᱟᱦᱮᱸ ᱠᱟᱱᱟ᱾ ᱟᱨ ᱥᱟᱹᱨᱤᱜᱮ ᱤᱱᱟᱹ ᱪᱷᱟᱱ ᱵᱷᱟᱨ ᱨᱮ ᱩᱱᱤᱭᱟᱜ ᱠᱟᱹᱭ ᱫᱚ ᱥᱟᱺᱜᱤᱧ ᱮᱱᱛᱮ ᱩᱱᱤ ᱫᱚ ᱥᱤᱨᱢᱟ ᱨᱟᱡᱽ ᱨᱮᱭᱟᱜ ᱫᱚᱨᱡᱟᱭ ᱧᱟᱢ ᱠᱮᱫᱟ, ᱥᱤᱨᱢᱟ ᱨᱟᱡᱽ ᱨᱮ ᱵᱚᱞᱚᱜ ᱨᱮᱭᱟᱜ ᱢᱤᱫᱴᱮᱡ ᱟᱜᱽᱭᱟᱭ ᱧᱟᱢ ᱠᱮᱫᱟ, ᱥᱤᱨᱢᱟ ᱨᱟᱡᱽ ᱨᱮ ᱵᱚᱞᱚᱜ ᱨᱮᱭᱟᱜ ᱢᱤᱫᱴᱮᱡ ᱫᱩᱞᱟᱹᱲ ᱟᱨ ᱡᱚᱵᱟᱵ ᱮ ᱧᱟᱢ ᱨᱩᱣᱟᱹᱲ ᱠᱮᱫᱟ᱾ ᱛᱚᱵᱮ ᱱᱚᱰᱮ ᱵᱚᱱ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱥᱟᱹᱨᱤᱜᱮ ᱩᱱᱤ ᱫᱚᱥᱟᱨ ᱰᱟᱹᱠᱩᱭᱟᱜ ᱫᱚ, ᱫᱚᱥᱟᱨᱤᱡ ᱩᱱᱤ ᱰᱟᱹᱠᱩᱣᱟᱜ ᱫᱚ ᱠᱟᱹᱭ ᱫᱚ ᱯᱩᱨᱩᱵ ᱠᱷᱚᱡ ᱯᱚᱥᱪᱤᱢ ᱦᱟᱹᱵᱤᱡ ᱞᱮᱠᱟ ᱥᱟᱺᱜᱤᱧ ᱮᱱ ᱛᱟᱭᱟ᱾ ᱱᱚᱜᱼᱚ ᱱᱚᱣᱟ ᱠᱟᱛᱷᱟ ᱛᱮ ᱛᱮᱦᱮᱧ ᱯᱩᱥᱴᱟᱹᱜ ᱠᱟᱱᱟ, ᱡᱩᱫᱤ ᱠᱟᱹᱭ ᱵᱟᱝ ᱥᱟᱺᱜᱤᱧ ᱞᱮᱱᱠᱷᱟᱡ, ᱠᱟᱹᱭ ᱵᱟᱝ ᱪᱟᱵᱟ ᱞᱮᱱᱠᱷᱟᱡ, ᱥᱤᱨᱢᱟ ᱨᱟᱡᱽ ᱨᱮ ᱵᱚᱞᱚᱜ ᱫᱚ ᱢᱩᱥᱠᱤᱞ ᱜᱮᱭᱟ, ᱛᱤᱥ ᱜᱮ ᱵᱟᱝ ᱦᱩᱭ ᱫᱟᱲᱮᱭᱟᱜᱼᱟ, ᱛᱤᱥ ᱜᱮ ᱵᱟᱝ ᱦᱩᱭ ᱫᱟᱲᱮᱭᱟᱜᱼᱟ᱾ ᱱᱚᱣᱟ ᱠᱟᱛᱷᱟ ᱛᱮᱦᱮᱧ ᱯᱩᱥᱴᱟᱹᱣ ᱛᱮ ᱵᱟᱰᱟᱭ ᱠᱟᱜ ᱢᱮ᱾ ᱚᱱᱟ ᱤᱭᱟᱹᱛᱮ ᱩᱱᱤᱭᱟᱜ ᱠᱟᱹᱭ ᱡᱚᱛᱚ ᱪᱟᱵᱟᱭᱮᱱᱟ᱾ ᱱᱚᱰᱮ ᱠᱷᱚᱡ ᱛᱮᱦᱮᱧ ᱯᱩᱥᱴᱟᱹᱜ ᱠᱟᱱᱟ, ᱱᱚᱜᱼᱚ ᱱᱚᱣᱟ ᱠᱟᱛᱷᱟ ᱠᱟᱱ ᱜᱮᱭᱟ ᱛᱮᱦᱮᱧ, ᱚᱠᱟ ᱫᱚᱭ ᱢᱮᱱᱮᱫ ᱠᱟᱱ ᱥᱮᱨᱮᱧ ᱠᱚ ᱯᱩᱛᱷᱤ 103 ᱦᱟᱹᱴᱤᱧ ᱟᱨ ᱚᱱᱟ 12 ᱠᱟᱹᱞᱤ ᱨᱮᱭ ᱢᱮᱱᱫᱟ, ᱯᱩᱨᱩᱵ ᱠᱷᱚᱱ ᱯᱚᱪᱷᱤᱢ ᱛᱤᱱᱟᱹᱜ ᱥᱟᱺᱜᱤᱧᱟ, ᱩᱱᱟᱹᱜ ᱜᱮ ᱟᱵᱚᱣᱟᱜ ᱠᱟᱹᱭ ᱫᱚ ᱩᱱᱤ ᱟᱵᱚ ᱠᱷᱚᱱᱮ ᱥᱟᱺᱜᱤᱧ ᱠᱟᱫᱟ, ᱩᱱᱟᱹᱜ ᱜᱮ ᱟᱵᱚ ᱠᱷᱚᱱᱮ ᱥᱟᱺᱜᱤᱧ ᱠᱟᱫᱟ᱾ ᱟᱫᱚ ᱚᱱᱟ ᱞᱟᱹᱜᱤᱫ ᱪᱮᱫ ᱪᱤᱠᱟᱭ ᱦᱩᱭᱩᱜ ᱛᱟᱵᱚᱱᱟ? ᱩᱱᱤ ᱫᱚᱥᱟᱨᱤᱡ ᱰᱟᱹᱠᱩᱭ ᱪᱤᱠᱟᱭᱱᱟ? ᱟᱸᱜᱚᱪ ᱠᱮᱫᱟᱭ, ᱤᱥᱥᱚᱨᱮ ᱢᱟᱱᱚᱛ ᱠᱮᱫᱮᱭᱟ, ᱟᱸᱜᱚᱪ ᱠᱮᱫᱟᱭ ᱟᱭᱟᱜ ᱠᱟᱹᱭ, ᱱᱮᱦᱚᱨ ᱱᱟ ᱤᱥᱥᱚᱨ ᱴᱷᱮᱡ, ᱟᱨ ᱩᱱᱤᱭᱟᱜ ᱠᱟᱹᱭ ᱫᱚ ᱥᱟᱹᱨᱤᱜᱮ ᱪᱟᱵᱟᱭᱱᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱵᱷᱤᱰᱤᱭᱳ ᱚᱠᱟ ᱱᱤᱛ ᱦᱟᱹᱵᱤᱡ ᱮᱢ ᱧᱮᱞ ᱠᱟᱜ, ᱱᱚᱣᱟ ᱠᱷᱚᱡ ᱛᱮᱦᱮᱧ ᱟᱢ ᱯᱩᱥᱴᱟᱹᱣ ᱛᱮᱢ ᱞᱟᱹᱭ ᱦᱚᱪᱚᱜ ᱠᱟᱱᱟ, ᱟᱢᱟᱜ ᱡᱤᱭᱚᱱ ᱨᱮᱦᱚᱸ ᱛᱮᱦᱮᱧᱟᱜ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱤᱭᱟᱹ 2026 ᱨᱮ, ᱱᱚᱣᱟ 2026 ᱪᱟᱵᱟᱜᱼᱟ, 2027 ᱦᱤᱡᱩᱜᱼᱟ, 2028 ᱦᱤᱡᱩᱜᱼᱟ, ᱤᱱᱟᱹ ᱠᱟᱛᱮ 2029 ᱦᱤᱡᱩᱜᱼᱟ, 30 ᱦᱤᱡᱩᱜᱼᱟ, ᱦᱟᱱᱛᱮ ᱪᱟᱞᱟᱣ ᱤᱫᱤᱜᱼᱟ᱾ ᱚᱱᱟ ᱤᱭᱟᱹᱛᱮ ᱡᱟᱣᱜᱮ ᱩᱱᱤ ᱤᱥᱚᱨ ᱟᱛᱟᱝ ᱮᱢ, ᱢᱟᱱᱚᱛ ᱮᱢ ᱟᱨ ᱟᱢᱟᱜ ᱠᱟᱹᱭ ᱠᱷᱚᱡ ᱠᱟᱥᱛᱟᱜ ᱢᱮ᱾ ᱫᱤᱱᱟᱹᱢ ᱜᱮ ᱯᱟᱥᱮᱡ ᱨᱚᱲ ᱛᱮ, ᱦᱩᱫᱤᱥ ᱛᱮ, ᱠᱟᱹᱢᱤ ᱠᱚᱛᱮ ᱟᱹᱰᱤ ᱟᱭᱢᱟ ᱩᱛᱟᱹᱨ ᱵᱟᱹᱲᱤᱡᱟᱜ ᱨᱮᱢ ᱪᱟᱞᱟᱜ ᱠᱟᱱᱟ᱾ ᱛᱮᱦᱮᱧ ᱟᱢ ᱦᱚᱛᱮ ᱛᱮ ᱟᱭᱢᱟ ᱩᱛᱟᱹᱨ ᱵᱟᱹᱲᱤᱡᱟᱜ ᱦᱩᱭᱩᱜ ᱠᱟᱱᱟ᱾ ᱚᱱᱟ ᱤᱭᱟᱹᱛᱮ ᱩᱱᱤ ᱥᱟᱢᱟᱝ ᱨᱮ ᱟᱢᱟᱜ ᱠᱟᱹᱭ ᱠᱚ ᱟᱸᱜᱚᱪ ᱢᱮ᱾ ᱟᱨ ᱩᱱᱤ ᱤᱥᱚᱨ ᱴᱷᱮᱡ ᱱᱮᱦᱚᱨᱚᱜ ᱢᱮ, ᱡᱮᱢᱚᱱ ᱩᱱᱤ ᱫᱚ ᱪᱮᱫ ᱨᱮᱭᱟᱜ ᱱᱮᱦᱚᱨ ᱮᱱᱟ? "ᱮ ᱤᱥᱚᱨ, ᱤᱧ ᱫᱚ ᱢᱟ ᱱᱚᱣᱟ ᱠᱨᱩᱥ ᱠᱷᱚᱡ ᱯᱷᱮᱰ ᱠᱟᱹᱧ ᱢᱮ", ᱚᱱᱟ ᱫᱚ ᱵᱟᱭ ᱱᱮᱦᱚᱨ ᱞᱮᱱᱟ᱾ "ᱮ ᱤᱥᱚᱨ, ᱤᱧ ᱨᱮᱱ ᱜᱤᱫᱽᱨᱟᱹ ᱠᱚ ᱢᱮᱱᱟᱜ ᱠᱚᱣᱟ, ᱤᱧ ᱨᱮᱱ ᱚᱲᱟᱜ ᱦᱚᱲ ᱢᱮᱱᱟᱭᱟ, ᱤᱧ ᱨᱮᱱ ᱜᱚ ᱵᱟᱵᱟ ᱢᱮᱱᱟᱜ ᱠᱤᱱᱟᱹ, ᱤᱧ ᱫᱚ ᱯᱷᱮᱰ ᱠᱟᱛᱮ ᱡᱮᱢᱚᱱ ᱚᱸᱰᱮᱧ ᱪᱟᱞᱟᱜ", ᱚᱱᱟ ᱵᱟᱭ ᱱᱮᱦᱚᱨ ᱞᱮᱱᱟ᱾ ᱢᱮᱱᱫᱟᱭ, ᱢᱤᱫ ᱜᱷᱟᱹᱲᱤ ᱵᱟᱫ ᱡᱩᱫᱤ ᱡᱤᱣᱤ ᱪᱟᱞᱟᱣ ᱞᱮᱱᱠᱷᱟᱡ, ᱢᱟ ᱤᱥᱚᱨ, ᱡᱮᱢᱚᱱ ᱟᱢ ᱦᱚᱸ ᱟᱢᱟᱜ ᱨᱟᱡᱽ ᱨᱮᱢ ᱟᱛᱟᱝᱤᱧ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱚᱨ ᱴᱷᱮᱡ ᱦᱚᱸ ᱚᱱᱠᱟ ᱱᱮᱦᱚᱨᱚᱜ ᱦᱩᱭᱩᱜᱼᱟ, ᱡᱮᱢᱚᱱ ᱟᱢ ᱩᱱᱤ ᱛᱩᱞᱩᱡᱚᱜ ᱮᱢ, ᱩᱱᱤᱭᱟᱜ ᱡᱟᱭᱡᱩᱜᱽ ᱡᱤᱭᱚᱱᱮᱢ ᱧᱟᱢ, ᱚᱱᱠᱟᱱᱟᱜ ᱱᱮᱦᱚᱨᱚᱜ ᱢᱮ᱾ ᱫᱷᱟᱹᱨᱛᱤ ᱛᱟᱲᱟᱢ ᱴᱩᱰᱟᱹᱝ ᱨᱮ, ᱯᱟᱥᱮᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱡᱟᱹᱨᱩᱲᱟᱜ ᱠᱚ ᱦᱩᱭᱩᱜᱼᱟ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢᱟᱜ ᱞᱟᱹᱠᱛᱤ ᱡᱚᱢ ᱧᱩᱣᱟᱜ ᱠᱚ ᱡᱟᱹᱨᱩᱲᱟ, ᱢᱮᱱᱠᱷᱟᱱ ᱚᱱᱟ ᱠᱚ ᱵᱟᱝ ᱠᱟᱛᱮᱡ ᱚᱠᱟ ᱦᱚᱛᱮ ᱛᱮ ᱤᱥᱚᱨᱟᱜ ᱥᱟᱨᱦᱟᱣ ᱦᱩᱭᱩᱜ, ᱚᱠᱟ ᱦᱚᱛᱮ ᱛᱮ ᱤᱥᱚᱨᱟᱜ ᱢᱚᱦᱤᱢᱟ ᱦᱩᱭᱩᱜ, ᱚᱱᱟ ᱞᱟᱹᱜᱤᱫ ᱱᱮᱦᱚᱨᱚᱜ ᱢᱮ᱾ ᱟᱨ ᱥᱟᱨᱮᱡᱟᱜ ᱫᱚ ᱡᱚᱛᱚ ᱤᱥᱚᱨᱮ ᱵᱚᱱᱫᱚᱵᱚᱥ ᱢᱟ ᱟᱨᱮ ᱜᱚᱲᱚ ᱟᱢᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱟᱨ ᱢᱤᱥᱨᱟ, ᱡᱟᱦᱟᱸ ᱴᱷᱟᱹᱭ ᱠᱷᱚᱡ ᱜᱮ, ᱡᱟᱦᱟᱸ ᱡᱟᱭᱜᱟ ᱠᱷᱚᱡ ᱜᱮ ᱱᱚᱣᱟ ᱵᱷᱤᱰᱤᱭᱳᱢ ᱧᱮᱞ ᱠᱮᱫᱟ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱨ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ᱾ ᱤᱥᱚᱨ ᱜᱚᱲᱚ ᱟᱨᱮ ᱵᱷᱚᱨᱟᱢ ᱢᱟ, ᱟᱨᱮ ᱫᱟᱭᱟᱣᱟᱢ ᱢᱟ᱾ ᱮᱠᱮᱱ ᱟᱢ ᱢᱚᱛᱚᱡ ᱫᱚ ᱵᱟᱝ, ᱟᱢᱟᱜ ᱜᱷᱟᱨᱚᱸᱡᱽ ᱨᱮᱱ ᱡᱚᱛᱚ ᱦᱚᱲ, ᱟᱵᱮᱱ ᱡᱩᱨᱤᱯᱟᱹᱨᱤ ᱩᱯᱟᱹᱨ ᱛᱮᱭ ᱫᱟᱭᱟᱜ, ᱟᱢᱨᱮᱱ ᱜᱤᱫᱽᱨᱟᱹ ᱠᱚᱭ ᱫᱟᱭᱟᱣ ᱠᱚ᱾ ᱟᱫᱚ ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱡᱟᱣᱜᱮ ᱧᱮᱞ ᱢᱮ ᱟᱨ ᱢᱤᱫ ᱮᱴᱟᱜ ᱠᱚ ᱵᱟᱰᱟᱭ ᱦᱚᱪᱚ ᱠᱚᱢ᱾ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱤᱥᱚᱨᱟᱜ ᱠᱟᱛᱷᱟ ᱠᱚ ᱟᱭᱢᱟᱢ ᱧᱟᱢᱟ᱾ ᱟᱢᱟᱜ ᱡᱤᱭᱚᱱ ᱨᱮ ᱡᱟᱦᱟᱸ ᱞᱮᱠᱟᱱᱟᱜ ᱵᱷᱟᱵᱽᱱᱟ ᱟᱨ ᱛᱟᱠᱞᱤᱯ ᱢᱮᱱᱟᱜ ᱠᱷᱟᱡ, ᱦᱩᱫᱤᱥ ᱪᱤᱱᱛᱟᱹ ᱠᱚ ᱢᱮᱱᱟᱜ ᱠᱷᱟᱡ, ᱢᱩᱥᱠᱤᱞᱟᱜ ᱠᱚ ᱢᱮᱱᱟᱜ ᱠᱷᱟᱡ, ᱚᱠᱟ ᱫᱚᱢ ᱢᱮᱱᱫᱟ ᱵᱟᱝ ᱪᱟᱵᱟᱜ ᱠᱟᱱᱟ, ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱦᱚᱸ ᱛᱷᱚᱲᱟ ᱜᱟᱱ ᱨᱤᱞᱮᱠᱥ ᱫᱚ ᱡᱟᱹᱨᱩᱲ ᱠᱟᱱ ᱜᱮᱭᱟ, ᱛᱷᱚᱲᱟ ᱜᱟᱱ ᱡᱤᱨᱟᱹᱣ ᱫᱚ ᱡᱟᱹᱨᱩᱲ ᱠᱟᱱ ᱜᱮᱭᱟ᱾ ᱥᱟᱹᱨᱤᱜᱮ ᱟᱢ ᱞᱟᱹᱜᱤᱫ ᱦᱚᱸ ᱟᱨᱟᱢ ᱨᱮᱭᱟᱜ ᱡᱟᱹᱨᱩᱲ ᱢᱮᱱᱟᱜᱼᱟ᱾ ᱥᱟᱹᱨᱤᱜᱮ ᱟᱢ ᱞᱟᱹᱜᱤᱫ ᱦᱚᱸ ᱯᱨᱚᱵᱷᱩ, ᱟᱢ ᱞᱟᱹᱜᱤᱫ ᱦᱚᱸ ᱢᱚᱡᱽ ᱛᱮᱢ ᱛᱟᱦᱮᱱ, ᱚᱱᱟ ᱡᱟᱹᱨᱩᱲ ᱠᱟᱱ ᱜᱮᱭᱟ᱾ ᱢᱮᱱᱠᱷᱟᱱ ᱛᱮᱦᱮᱧ ᱤᱥᱚᱨ ᱛᱩᱞᱩᱡ ᱡᱚᱲᱟᱜ ᱢᱮ᱾ ᱤᱥᱚᱨ ᱡᱚᱛᱚ ᱟᱢ ᱞᱟᱹᱜᱤᱫ ᱮ ᱵᱮᱵᱚᱥᱛᱷᱟᱭᱟ ᱟᱨᱮ ᱜᱚᱲᱚ ᱟᱢᱟ᱾ ᱟᱫᱚ ᱟᱢᱟᱜ ᱡᱤᱭᱚᱱ ᱨᱮ ᱯᱟᱥᱮᱡ ᱩᱱᱤ ᱰᱟᱹᱠᱩ ᱞᱮᱠᱟ ᱠᱟᱹᱭ ᱵᱟᱢ ᱟᱸᱜᱚᱪ ᱠᱟᱜᱼᱟ᱾ ᱯᱟᱥᱮᱡ ᱪᱮᱫ ᱞᱮᱠᱟᱱᱟᱜ ᱮᱲᱮ ᱨᱚᱲ ᱠᱚᱛᱮ, ᱯᱟᱥᱮᱡ ᱵᱮᱵᱟᱹᱲᱤᱡ ᱪᱟᱹᱞᱤ ᱪᱚᱞᱚᱱ ᱠᱚᱛᱮ ᱧᱩᱛ ᱥᱮᱫ ᱢᱮᱱᱟᱢᱟ, ᱠᱟᱹᱭ ᱨᱮ ᱢᱮᱱᱟᱢᱟ᱾ ᱚᱱᱟ ᱤᱭᱟᱹᱛᱮ ᱩᱱᱤ ᱤᱥᱥᱚᱨ ᱴᱷᱮᱱ ᱱᱮᱦᱚᱨᱚᱜ ᱢᱮ, ᱡᱮᱢᱚᱱᱮ ᱫᱟᱭᱟᱣᱟᱢ ᱟᱨ ᱪᱷᱟᱱ ᱵᱷᱟᱨ ᱛᱮ ᱟᱢᱟᱜ ᱡᱤᱭᱚᱱ ᱨᱮᱭᱟᱜ ᱚᱱᱟ ᱠᱟᱹᱭ ᱫᱚ, ᱟᱢᱟᱜ ᱠᱟᱹᱭ ᱫᱚ ᱵᱟᱹᱭ ᱵᱟᱹᱭ ᱛᱮ ᱯᱩᱨᱩᱵ ᱠᱷᱚᱱ ᱯᱚᱪᱷᱤᱢ ᱛᱤᱱᱟᱹᱜ ᱥᱟᱺᱜᱤᱧᱟ, ᱩᱱᱟᱹᱜ ᱥᱟᱺᱜᱤᱧᱚᱜ᱾ ᱟᱯᱮ ᱡᱚᱛᱚ ᱦᱚᱲᱟᱜ ᱠᱟᱹᱭ, ᱜᱷᱟᱨᱚᱸᱡᱽ ᱨᱮᱭᱟᱜ ᱠᱟᱹᱭ, ᱯᱩᱨᱩᱵ ᱠᱷᱚᱱ ᱯᱚᱪᱷᱤᱢ ᱛᱤᱱᱟᱹᱜ ᱥᱟᱺᱜᱤᱧᱟ, ᱯᱚᱪᱷᱤᱢ ᱠᱷᱚᱱ ᱯᱩᱨᱩᱵ ᱛᱤᱱᱟᱹᱜ ᱥᱟᱺᱜᱤᱧᱟ, ᱩᱱᱟᱹᱜ ᱡᱮᱢᱚᱱ ᱥᱟᱺᱜᱤᱧᱚᱜ᱾ ᱟᱨ ᱟᱢ ᱫᱚ ᱥᱟᱯᱷᱟ ᱥᱚᱲᱟ ᱜᱤᱫᱽᱨᱟᱹᱢ ᱛᱟᱦᱮᱱ, ᱟᱨᱮ ᱜᱚᱲᱚᱣᱟᱢ, ᱟᱨᱮ ᱵᱷᱚᱨᱟᱢ, ᱟᱨ ᱤᱥᱥᱚᱨᱟᱜ ᱫᱟᱭᱟ ᱫᱚ ᱡᱟᱭᱡᱩᱜᱽ ᱦᱟᱹᱵᱤᱡ ᱛᱟᱦᱮᱱ᱾ ᱱᱚᱜᱼᱚᱭ ᱪᱚᱴ ᱨᱮ ᱧᱮᱞᱚᱜ ᱠᱟᱱ ᱱᱚᱣᱟ ᱫᱚ ᱥᱚᱢᱯᱚᱨᱠ ᱱᱚᱢᱵᱚᱨ ᱠᱟᱱᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱭᱟᱜ ᱠᱚᱱᱴᱟᱠᱴ ᱱᱚᱢᱵᱚᱨ ᱠᱟᱱᱟ᱾ ᱟᱢ ᱱᱚᱣᱟ ᱨᱮ ᱥᱚᱢᱯᱚᱨᱠ ᱠᱟᱛᱮ ᱟᱢᱟᱜ ᱡᱟᱹᱨᱩᱲᱟᱜ ᱠᱚ, ᱱᱚᱣᱟ ᱠᱚᱭ ᱡᱚᱝ, ᱟᱢᱟᱜ ᱡᱟᱹᱨᱩᱲᱟᱜ ᱠᱚ, ᱟᱢᱟᱜ ᱢᱩᱥᱠᱤᱞ ᱛᱟᱠᱞᱤᱯ ᱞᱟᱹᱜᱤᱫ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱪᱮᱫ ᱞᱮᱠᱟ ᱨᱮᱡᱤᱥᱴᱨᱮᱥᱚᱱᱚᱜ ᱦᱩᱭᱩᱜᱼᱟ ᱱᱚᱣᱟ ᱴᱤᱢ ᱨᱮ, ᱟᱢ ᱠᱚᱞ ᱠᱟᱛᱮ ᱵᱟᱰᱟᱭ ᱡᱚᱝ ᱢᱮ, ᱯᱩᱥᱴᱟᱹᱣ ᱡᱚᱝ ᱢᱮ᱾ ᱯᱨᱚᱵᱷᱩ ᱡᱤᱥᱩ ᱢᱟᱹᱥᱤ ᱨᱮ ᱡᱩᱫᱤ ᱟᱢᱟᱜ ᱡᱟᱢᱟᱲ ᱯᱟᱹᱛᱭᱟᱹᱣ ᱢᱮᱱᱟᱜ ᱠᱷᱟᱡ, ᱡᱟᱹᱨᱩᱲᱮᱢ ᱡᱚᱲᱟᱣ ᱫᱟᱲᱮᱭᱟᱜᱼᱟ᱾ ᱟᱨ ᱤᱥᱥᱚᱨ ᱫᱚ ᱟᱢᱮ ᱟᱹᱭᱩᱨ ᱢᱮᱭᱟ ᱟᱨᱮ ᱥᱩᱛᱩᱜ ᱢᱮᱭᱟ᱾ ᱫᱷᱟᱹᱨᱛᱤ ᱨᱮᱭᱟᱜ ᱫᱩᱞᱟᱹᱲ ᱠᱷᱚᱱ ᱫᱮᱞᱟ ᱪᱷᱟᱰᱟᱜ ᱢᱮ ᱟᱨ ᱤᱥᱥᱚᱨᱟᱜ ᱛᱤ ᱨᱮ ᱥᱟᱵᱚᱜ ᱢᱮ, ᱡᱮᱢᱚᱱ ᱩᱱᱤ ᱜᱚᱲᱚ ᱟᱨᱮ ᱵᱷᱚᱨᱟᱢ ᱢᱟ᱾ ᱮᱱᱛᱮ ᱤᱥᱥᱚᱨ ᱫᱚ ᱟᱢᱮ ᱥᱮᱸᱫᱽᱨᱟᱭᱮᱫ ᱢᱮ ᱠᱟᱱᱟ᱾ ᱛᱮᱦᱮᱧᱟᱜ ᱱᱚᱣᱟ ᱵᱷᱤᱰᱤᱭᱳ ᱟᱢᱮᱢ ᱧᱮᱞ ᱠᱟᱜᱼᱟ, ᱤᱥᱥᱚᱨᱟᱜ ᱠᱟᱛᱷᱟᱢ ᱟᱢᱟᱜ ᱞᱩᱛᱩᱨ ᱦᱟᱹᱵᱤᱡ, ᱟᱢᱟᱜ ᱢᱚᱱ ᱚᱱᱛᱚᱨ ᱦᱟᱹᱵᱤᱡ ᱚᱠᱟ ᱪᱟᱞᱟᱣᱮᱱ, ᱟᱢᱟᱜ ᱢᱚᱱ ᱚᱱᱛᱚᱨ ᱨᱮ ᱡᱤᱥᱩ ᱢᱟᱹᱥᱤ ᱡᱮᱢᱚᱱᱮ ᱨᱟᱡᱽ ᱠᱚᱜ ᱟᱨᱮ ᱜᱚᱲᱚᱣᱟᱢ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱠᱚᱭᱚᱜ ᱦᱚᱨ ᱨᱮ ᱛᱟᱦᱮᱱ ᱛᱟᱵᱚᱱ ᱯᱮ, ᱠᱚᱭ ᱡᱚᱝ ᱨᱮ ᱛᱟᱦᱮᱱ ᱛᱟᱵᱚᱱ ᱯᱮ᱾ ᱱᱚᱣᱟ ᱜᱮ ᱟᱸᱥ ᱠᱟᱛᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱟᱹᱰᱤ ᱩᱥᱟᱹᱨᱟ ᱟᱵᱚ ᱤᱫᱤ ᱵᱚᱱ ᱞᱟᱹᱜᱤᱫ ᱦᱤᱡᱩᱜᱼᱟ᱾ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱟᱨ ᱢᱤᱫ ᱫᱚᱢ ᱡᱤᱥᱩ ᱢᱟᱨᱟᱝ, ᱡᱟᱭ ᱢᱟᱹᱥᱤ ᱠᱤ᱾